ᱜᱚᱢᱠᱮ ᱠᱚ, ᱱᱩᱭ ᱥᱟᱞᱠᱷᱟᱱ ᱢᱩᱨᱢᱩ, ᱥᱟᱞᱠᱷᱟᱱ ᱢᱩᱨᱢᱩ ᱫᱚ RSS ᱨᱮᱱ ᱮᱡᱮᱱᱴ ᱠᱟᱱᱟᱭ᱾ ᱟᱪᱪᱷᱟ, ᱱᱚᱣᱟ ᱠᱟᱛᱷᱟ ᱚᱠᱚᱭ ᱠᱚᱠᱚ ᱢᱮᱱᱫᱟ? ᱟᱨ ᱱᱩᱭ ᱥᱟᱞᱠᱷᱟᱱ ᱢᱩᱨᱢᱩ ᱞᱮᱠᱟᱱ ᱱᱮᱛᱟ ᱟᱵᱚ ᱥᱟᱶᱛᱟ ᱥᱚᱢᱟᱡᱽ ᱨᱮᱠᱚ ᱡᱟᱱᱟᱢ ᱟᱠᱟᱱᱟ ᱥᱮ ᱵᱟᱝ? ᱱᱮᱛᱟ ᱢᱟᱱᱮ ᱟᱵᱚ ᱥᱟᱶᱛᱟ ᱥᱚᱢᱟᱡᱽ ᱨᱮᱱ ᱯᱚᱞᱤᱴᱤᱠᱟᱞ ᱱᱮᱛᱟ ᱠᱚ ᱡᱟᱱᱟᱢ ᱟᱠᱟᱱᱟ ᱥᱮ ᱵᱟᱝ ᱱᱤᱭᱟᱹ ᱞᱟᱦᱟᱨᱮ, ᱚᱱᱟ ᱠᱚᱵᱚᱱ ᱵᱟᱰᱟᱭᱟ᱾ ᱟᱨ ᱥᱟᱹᱨᱤ ᱜᱮ ᱪᱮᱫ ᱥᱟᱞᱠᱷᱟᱱ ᱢᱩᱨᱢᱩ ᱫᱚ ᱥᱟᱶᱛᱟ ᱫᱚᱨᱚᱫᱤᱭᱟᱹ ᱠᱟᱱᱟᱭ ᱥᱮ ᱵᱟᱝ ᱠᱟᱱᱟᱭ, ᱱᱚᱣᱟ ᱦᱚᱸᱵᱚᱱ ᱵᱟᱰᱟᱭᱟ᱾ ᱟᱨ ᱱᱩᱭᱟᱜ ᱚᱣᱠᱟᱛ ᱪᱮᱫ ᱠᱟᱱᱟ ᱥᱟᱶᱛᱟ ᱥᱚᱢᱟᱡᱽ ᱵᱟᱧᱪᱟᱣ ᱤᱫᱤ ᱠᱟᱛᱮ, ᱚᱱᱟ ᱠᱚᱦᱚᱸ ᱵᱚᱱ ᱵᱟᱰᱟᱭᱟ᱾ ᱟᱨ ᱵᱟᱹᱠᱤ ᱵᱟᱫ ᱚᱠᱚᱭ ᱠᱚ ᱱᱩᱭ ᱯᱮ ᱯᱟᱸᱡᱟᱭ, ᱥᱟᱞᱠᱷᱟᱱ ᱢᱩᱨᱢᱩ ᱯᱮ ᱯᱟᱸᱡᱟᱭ, ᱥᱟᱞᱠᱷᱟᱱ ᱢᱩᱨᱢᱩ ᱯᱮ ᱵᱚᱸᱜᱟᱣᱟᱭ, ᱡᱮᱣᱮᱫ ᱵᱚᱸᱜᱟ ᱯᱮ ᱢᱮᱛᱟᱣᱟᱭ, ᱟᱨ ᱚᱠᱚᱭ ᱠᱚ ᱵᱤᱨᱳᱫᱮᱫ ᱠᱟᱱᱟ ᱯᱮ ᱱᱩᱭᱟᱜ ᱵᱤᱨᱳᱫ ᱨᱮ, ᱩᱱᱠᱩ ᱠᱚᱦᱚᱸ ᱱᱤᱭᱟᱹ ᱵᱷᱤᱰᱤᱭᱳ ᱧᱮᱞ ᱛᱟᱵᱚ ᱯᱮ, ᱛᱟᱠᱤ ᱟᱯᱮ ᱦᱚᱸᱯᱮ ᱯᱷᱟᱨᱪᱤ ᱯᱷᱟᱨᱪᱟ ᱩᱛᱟᱹᱨᱚᱜᱼᱟ ᱡᱮ ᱟᱯᱮᱭᱟᱜ ᱚᱣᱠᱟᱛ ᱚᱠᱟᱨᱮ ᱢᱮᱱᱟᱜᱼᱟ ᱟᱨ ᱥᱟᱞᱠᱷᱟᱱ ᱢᱩᱨᱢᱩ ᱚᱣᱠᱟᱛ ᱚᱠᱟᱨᱮ ᱢᱮᱱᱟᱜᱼᱟ᱾ ᱟᱨ ᱟᱹᱰᱤ ᱰᱤᱴᱮᱞ ᱛᱮᱵᱚᱱ ᱵᱟᱰᱟᱭᱟ᱾ ᱡᱮᱞᱮᱧ ᱧᱚᱜᱟᱜ ᱵᱷᱤᱰᱤᱭᱳ, ᱢᱮᱱᱠᱷᱟᱱ ᱟᱯᱮ ᱱᱟᱥᱮᱭᱟᱜ ᱴᱟᱭᱤᱢ ᱮᱢ ᱠᱟᱛᱮ ᱟᱯᱮ ᱧᱮᱞ ᱛᱟᱵᱚᱱ ᱯᱮ ᱟᱨ ᱢᱚᱡᱽ ᱦᱚᱲ ᱵᱟᱪᱷᱟᱣ ᱪᱮᱫ ᱛᱟᱵᱚᱱ ᱯᱮ᱾ ᱫᱮᱞᱟ ᱮᱱᱠᱷᱟᱱ ᱵᱚᱱ ᱮᱦᱚᱵ ᱠᱟᱜ ᱞᱮᱜᱮ ᱥᱟᱞᱠᱷᱟᱱ ᱢᱩᱨᱢᱩ᱾ ᱥᱟᱞᱠᱷᱟᱱ ᱢᱩᱨᱢᱩ ᱱᱤᱛᱚᱜ ᱨᱩᱣᱟᱹ ᱦᱟᱹᱥᱩ ᱨᱮ ᱢᱮᱱᱟᱭᱟ᱾ ᱢᱟᱨᱟᱝ ᱵᱩᱨᱩ ᱡᱟᱛᱮ ᱩᱥᱟᱹᱨᱟ ᱛᱮ ᱛᱷᱩᱢ ᱫᱟᱲᱮ ᱮᱢᱟᱭ ᱢᱟ, ᱟᱨᱦᱚᱸᱭ ᱪᱮᱸᱜᱷᱟ ᱨᱩᱣᱟᱹᱲᱚᱜ ᱢᱟ᱾ ᱟᱨ ᱥᱟᱶᱛᱟ ᱥᱚᱢᱟᱡᱽ ᱤᱫᱤ ᱠᱟᱛᱮ ᱡᱟᱦᱟᱸ ᱜᱮ ᱜᱩᱱᱟᱹᱱ ᱪᱤᱱᱛᱟᱹᱭ ᱫᱚᱦᱚ ᱟᱠᱟᱫ ᱛᱟᱦᱮᱱᱟ, ᱟᱭᱟᱜ ᱜᱩᱱᱟᱹᱱ ᱪᱤᱱᱛᱟᱹ ᱟᱨᱦᱚᱸ ᱥᱟᱶᱛᱟ ᱥᱚᱢᱟᱡᱽ ᱞᱟᱹᱜᱤᱫ ᱮ ᱟᱹᱜᱩᱭ ᱢᱟ ᱟᱨ ᱠᱟᱹᱢᱤᱭ ᱫᱷᱩᱨᱟᱹᱜ ᱢᱟ᱾ ᱮᱦᱚᱵ ᱨᱮ ᱱᱤᱭᱟᱹ ᱜᱮᱵᱚᱱ ᱟᱵᱚ ᱵᱚᱱ ᱢᱮᱱᱟ, ᱡᱮᱦᱮᱛᱩ ᱟᱵᱚ ᱥᱟᱞᱠᱷᱟᱱ ᱢᱩᱨᱢᱩ ᱠᱟᱱᱟᱭ, ᱢᱩᱨᱢᱩ ᱵᱚᱝᱥᱚ ᱨᱮᱱ ᱦᱚᱲ ᱠᱟᱱᱟᱭ, ᱢᱩᱨᱢᱩ ᱴᱷᱟᱹᱠᱩᱨ ᱠᱟᱱᱟᱭ, ᱵᱚᱸᱜᱟ ᱵᱩᱨᱩ ᱨᱮᱱ ᱦᱚᱲ ᱠᱟᱱᱟᱭ᱾ ᱫᱮᱞᱟ ᱮᱱᱠᱷᱟᱱ ᱥᱟᱞᱠᱷᱟᱱ ᱢᱩᱨᱢᱩ RSS ᱠᱟᱱᱟᱭ ᱥᱮ ᱵᱟᱝ ᱠᱟᱱᱟᱭ, ᱚᱱᱟ ᱢᱟᱲᱟᱝ ᱨᱮ ᱟᱵᱚ ᱱᱟᱥᱮᱭᱟᱜ ᱩᱱᱤᱭᱟᱜ ᱵᱮᱯᱟᱨ ᱛᱮᱵᱚᱱ ᱵᱟᱰᱟᱭ ᱠᱟᱜ ᱞᱮᱜᱮ᱾ ᱥᱟᱞᱠᱷᱟᱱ ᱢᱩᱨᱢᱩ MP ᱛᱟᱦᱮᱸ ᱠᱟᱱᱟ, ᱵᱟᱨ ᱫᱷᱚᱢ ᱜᱚᱢᱠᱮ MP ᱛᱟᱦᱮᱸ ᱠᱟᱱᱟ, 12ᱣᱤ ᱞᱳᱠᱥᱚᱵᱷᱟ ᱟᱨ 13ᱣᱤ ᱞᱳᱠᱥᱚᱵᱷᱟ ᱨᱮ᱾ 12ᱣᱤ ᱞᱳᱠᱥᱚᱵᱷᱟ ᱡᱟᱦᱟᱸ ᱛᱟᱦᱮᱸ ᱠᱟᱱᱟ, ᱚᱱᱟ ᱫᱚ 1998 ᱠᱷᱚᱱ 1999 ᱥᱟᱞ ᱫᱷᱟᱹᱨᱤᱡ ᱮ ᱛᱟᱦᱮᱸ ᱠᱟᱱᱟ MP᱾ MP ᱢᱟᱱᱮ ᱞᱳᱠᱥᱚᱵᱷᱟᱭ ᱪᱟᱞᱟᱣ ᱞᱮᱱᱟ, ᱡᱟᱦᱟᱸ ᱯᱟᱨᱞᱟᱢᱮᱱᱴ ᱨᱮ ᱢᱮᱱᱟᱜᱼᱟ, ᱟᱭᱤᱱ ᱠᱚᱠᱚ ᱛᱮᱭᱟᱨᱟ ᱠᱚ, ᱟᱭᱤᱱ ᱠᱚᱠᱚ ᱛᱮᱭᱟᱨᱟ, ᱚᱱᱟ ᱡᱟᱭᱜᱟ ᱨᱮ ᱥᱮᱴᱮᱨ ᱞᱮᱱᱟ ᱵᱟᱵᱟᱨ ᱫᱷᱚᱢ᱾ ᱚᱠᱟ ᱯᱟᱨᱴᱤ ᱠᱷᱚᱱᱤᱧ ᱞᱟᱹᱭ ᱟᱯᱮ ᱠᱟᱱᱟ ᱱᱟᱦᱟᱜ᱾ 13ᱣᱟ ᱞᱳᱠᱥᱚᱵᱷᱟ ᱨᱮ ᱛᱟᱦᱮᱸ ᱠᱟᱱᱟ ᱡᱮ 1999 ᱥᱟᱞ ᱠᱷᱚᱱ 2004 ᱫᱷᱟᱹᱨᱤᱡ, ᱢᱟᱱᱮ ᱠᱚᱱᱴᱤᱱᱤᱭᱩ 10 ᱵᱚᱪᱷᱚᱨ, 1999 ᱠᱷᱚᱱ 2004 ᱫᱷᱟᱹᱨᱤᱡ ᱮ ᱛᱟᱦᱮᱸ ᱠᱟᱱᱟ MP ᱞᱮᱠᱟᱛᱮ᱾ MP ᱞᱮᱠᱟᱛᱮ ᱛᱟᱦᱮᱸ ᱠᱟᱱᱟ, BJP ᱠᱷᱚᱱᱮ ᱛᱟᱦᱮᱸ ᱠᱟᱱᱟ᱾ BJP ᱠᱷᱚᱱᱮ ᱛᱟᱦᱮᱸ ᱠᱟᱱᱟ᱾ ᱚᱠᱟ ᱠᱷᱚᱱᱮ ᱛᱟᱦᱮᱸ ᱠᱟᱱᱟ, ᱚᱱᱟᱧ ᱞᱟᱹᱭ ᱟᱯᱮ ᱠᱟᱱ ᱛᱟᱵᱚᱱᱟ, ᱢᱚᱭᱩᱨᱵᱷᱚᱸᱡᱽ ᱨᱮᱭᱟᱜ, ᱢᱚᱭᱩᱨᱵᱷᱚᱸᱡᱽ ᱡᱟᱦᱟᱸ ᱠᱚᱱᱥᱴᱤᱴᱤᱭᱩᱥᱚᱱ, ᱡᱟᱦᱟᱸ ᱫᱚ ᱞᱳᱠᱥᱚᱵᱷᱟ, ᱢᱚᱭᱩᱨᱵᱷᱚᱸᱡᱽ ᱞᱳᱠᱥᱚᱵᱷᱟ, ᱡᱟᱦᱟᱸ ᱫᱚ ᱩᱲᱤᱥᱥᱟ ᱨᱮ ᱢᱮᱱᱟᱜᱼᱟ ᱱᱤᱛᱚᱜ᱾ ᱩᱲᱤᱥᱥᱟ ᱨᱮ ᱢᱮᱱᱟᱜᱼᱟ ᱱᱤᱛᱚᱜ᱾ ᱚᱸᱰᱮᱱᱤᱡ ᱥᱚᱨᱠᱟᱨ ᱦᱚᱸ BJP ᱥᱚᱨᱠᱟᱨ ᱠᱟᱱ ᱜᱮᱭᱟ, ᱰᱚᱵᱚᱞ ᱤᱧᱡᱤᱱ ᱥᱚᱨᱠᱟᱨ ᱠᱟᱱᱟᱭ᱾ ᱟᱫᱚ ᱱᱚᱜᱼᱚᱭ ᱱᱤᱱᱟᱹᱜ ᱜᱟᱱ ᱛᱟᱦᱮᱸ ᱠᱟᱱ ᱛᱟᱭᱟ ᱯᱚᱞᱤᱴᱤᱠᱮᱞ ᱨᱮᱭᱟᱜ ᱠᱟᱹᱢᱤ᱾ ᱢᱮᱱᱠᱷᱟᱱ ᱯᱚᱞᱤᱴᱤᱠᱮᱞ ᱠᱟᱹᱢᱤ ᱨᱮ ᱦᱤᱡᱩᱜ ᱞᱟᱦᱟᱨᱮ ᱩᱱᱤ ᱪᱮᱫ ᱠᱚᱭ ᱠᱟᱹᱢᱤᱭᱮᱫ ᱠᱟᱱ ᱛᱟᱦᱮᱱᱟ? ᱴᱟᱴᱟ ᱥᱴᱤᱞ ᱨᱮᱭᱟᱜ ᱥᱤᱱᱤᱭᱚᱨ ᱮᱠᱡᱤᱠᱤᱭᱩᱴᱤᱵᱷ, LIC ᱨᱮᱭᱟᱜ ᱞᱟᱹᱴᱩ ᱯᱳᱥᱴ ᱨᱮᱭ ᱠᱟᱹᱢᱤ ᱠᱟᱱ ᱛᱟᱦᱮᱱᱟ, LIC ᱨᱮᱭᱟᱜ ᱞᱟᱹᱴᱩ ᱞᱟᱹᱴᱩ ᱯᱳᱥᱴ ᱨᱮᱭ ᱠᱟᱹᱢᱤ ᱠᱟᱱ ᱛᱟᱦᱮᱱᱟ᱾ ᱱᱚᱝᱠᱟᱱᱟᱜ ᱠᱟᱹᱢᱤ ᱵᱟᱹᱜᱤ ᱠᱟᱛᱮ ᱩᱱᱤ ᱧᱮᱞ ᱠᱮᱫᱟ ᱡᱮ ᱥᱟᱹᱨᱤᱜᱮ ᱥᱟᱶᱛᱟ ᱥᱚᱢᱟᱡᱽ ᱨᱮ, ᱥᱟᱱᱛᱟᱞ ᱥᱚᱢᱟᱡᱽ ᱠᱚᱨᱮ ᱩᱱᱠᱩᱣᱟᱜ ᱚᱫᱷᱤᱠᱟᱨ ᱠᱚ ᱮᱲᱮᱭᱮᱫ ᱠᱚᱣᱟ ᱟᱨ ᱯᱚᱞᱤᱴᱤᱠᱮᱞ ᱥᱮᱫ ᱞᱮᱠᱟᱛᱮ ᱵᱟᱝᱠᱚ ᱞᱟᱦᱟᱣᱟ᱾ ᱢᱚᱡᱽ ᱛᱮ ᱩᱱᱤᱭᱟᱜ ᱮᱡᱮᱱᱰᱟ ᱦᱚᱸ ᱵᱩᱡᱷᱟᱹᱣ ᱛᱟᱭ, ᱯᱚᱞᱤᱴᱤᱠᱮᱞ ᱥᱮᱫ ᱞᱮᱠᱟᱛᱮ ᱥᱟᱱᱛᱟᱲ ᱠᱚ ᱵᱟᱝᱠᱚ ᱞᱟᱦᱟᱣᱟ, ᱱᱤᱛ ᱨᱮᱦᱚᱸ ᱵᱟᱝᱠᱚ ᱞᱟᱦᱟᱣᱟ᱾ ᱡᱩᱫᱤ ᱨᱮᱦᱚᱸ ᱥᱤᱵᱩ ᱥᱚᱨᱮᱱ ᱟᱭᱟᱜ ᱡᱷᱟᱲᱠᱷᱚᱸᱰ ᱢᱩᱠᱛᱤ ᱢᱳᱨᱪᱟ ᱵᱮᱱᱟᱣ ᱠᱟᱛᱮ ᱡᱷᱟᱲᱠᱷᱚᱸᱰ ᱨᱮ ᱟᱭᱟᱜ ᱥᱚᱨᱠᱟᱨ ᱪᱟᱞᱟᱜ ᱠᱟᱱᱟ, ᱢᱮᱱᱠᱷᱟᱱ ᱚᱱᱟ ᱢᱤᱫᱴᱮᱱ ᱦᱚᱲ ᱢᱩᱠᱠᱷᱚᱢᱚᱱᱛᱨᱤ ᱵᱮᱱᱟᱣ ᱠᱟᱱᱟ᱾ ᱚᱱᱠᱟ ᱢᱟ ᱟᱵᱚᱨᱮᱱ ᱥᱟᱱᱛᱟᱲ ᱦᱚᱸ ᱪᱤᱞᱤ ᱢᱟᱹᱡᱷᱤ ᱱᱟᱦᱟᱜ ᱩᱲᱤᱥᱥᱟ ᱨᱮᱱ ᱢᱩᱠᱠᱷᱚᱢᱚᱱᱛᱨᱤ, ᱩᱱᱤ ᱦᱚᱸᱭ ᱥᱟᱱᱛᱟᱲ ᱠᱟᱱ ᱜᱮᱭᱟ᱾ ᱛᱚ ᱩᱱᱤ ᱢᱤᱫ ᱦᱚᱲ ᱢᱩᱠᱠᱷᱚᱢᱚᱱᱛᱨᱤ ᱵᱮᱱᱟᱣ ᱠᱟᱛᱮ ᱪᱮᱫ ᱟᱵᱚ ᱡᱚᱛᱚ ᱦᱚᱲ ᱯᱚᱞᱤᱴᱤᱠᱮᱞ ᱨᱮ ᱞᱟᱦᱟ ᱦᱮᱱᱟᱜ ᱵᱚᱱᱟ? ᱵᱟᱝ ᱜᱮ᱾ ᱛᱤᱦᱤᱧ ᱫᱨᱚᱯᱚᱫᱤ ᱢᱩᱨᱢᱩ ᱢᱮᱱᱟᱭᱟ, ᱡᱮ ᱨᱟᱥᱴᱨᱚᱯᱚᱛᱤ ᱠᱟᱱᱟᱭ, ᱩᱱᱤ ᱯᱚᱞᱤᱴᱤᱠᱮᱞ ᱨᱮ ᱞᱟᱦᱟᱣ ᱟᱠᱟᱱᱟ᱾ ᱟᱵᱚ ᱪᱮᱫ ᱯᱚᱞᱤᱴᱤᱠᱮᱞ ᱨᱮ ᱞᱟᱦᱟ ᱢᱮᱱᱟᱜ ᱵᱚᱱᱟ? ᱵᱟᱝ ᱜᱮ᱾ ᱢᱤᱫ ᱦᱚᱲᱮ ᱞᱟᱦᱟᱣ ᱟᱠᱟᱱᱟ, ᱚᱱᱟ ᱫᱚ ᱵᱟᱝ᱾ ᱢᱮᱱᱠᱷᱟᱱ ᱱᱚᱰᱮ ᱥᱟᱞᱠᱷᱟᱱ ᱢᱩᱨᱢᱩᱣᱟᱜ ᱩᱫᱽᱫᱮᱥᱥᱚ ᱫᱚ ᱛᱟᱦᱮᱸ ᱠᱟᱱᱟ ᱡᱮ ᱯᱩᱨᱟᱹ ᱥᱟᱱᱛᱟᱲ ᱥᱚᱢᱟᱡᱽ ᱨᱮᱱ ᱦᱚᱲ ᱯᱚᱞᱤᱴᱤᱠᱮᱞ ᱞᱮᱠᱟ ᱛᱮᱠᱚ ᱛᱟᱭᱱᱚᱢ ᱜᱮᱭᱟ᱾ ᱟᱫᱚ ᱢᱮᱱᱟ ᱥᱟᱱᱛᱟᱲ ᱥᱚᱢᱟᱡᱽ ᱨᱮᱱ ᱦᱚᱲ ᱯᱚᱞᱤᱴᱤᱠᱮᱞ ᱞᱮᱠᱟ ᱛᱮᱠᱚ ᱛᱟᱭᱱᱚᱢ ᱜᱮᱭᱟ, ᱪᱮᱫ ᱞᱮᱠᱟ ᱵᱚᱱ ᱧᱮᱞᱟ? ᱩᱱᱤ ᱧᱮᱞ ᱠᱮᱫᱟ ᱡᱮ ᱵᱟᱝ, ᱢᱟᱱᱣᱟᱨᱤ ᱡᱟᱦᱟᱸ ᱢᱮᱱᱟᱜ ᱟᱠᱟᱫ ᱠᱚᱣᱟ, ᱯᱟᱧᱡᱟᱵᱤ ᱡᱟᱦᱟᱸ ᱢᱮᱱᱟᱜ ᱟᱠᱟᱫ ᱠᱚᱣᱟ, ᱡᱟᱦᱟᱸ ᱱᱩᱠᱩ ᱢᱩᱥᱚᱞᱢᱟᱱ ᱠᱚ ᱢᱮᱱᱟᱜ ᱟᱠᱟᱫ ᱠᱚᱣᱟ, ᱱᱩᱠᱩ ᱠᱚᱣᱟᱜ ᱵᱷᱳᱴ ᱮᱠᱫᱚᱢ ᱛᱮ ᱧᱮᱞ ᱟᱯᱮ ᱯᱚᱞᱤᱴᱤᱠᱮᱞ ᱟᱹᱰᱤ ᱮᱠᱴᱤᱵᱷ ᱜᱮᱭᱟ ᱠᱚ᱾ ᱟᱵᱚ ᱵᱚᱱ ᱧᱮᱞ ᱞᱮᱠᱚ ᱠᱷᱟᱱ ᱢᱟᱱᱣᱟᱨᱤ ᱟᱨ ᱯᱟᱧᱡᱟᱵᱤ ᱠᱚ ᱡᱚᱛᱚ ᱯᱟᱨᱴᱤ ᱨᱮᱜᱮ ᱯᱮ ᱧᱟᱢ ᱠᱚᱣᱟ, ᱡᱚᱛᱚ ᱯᱟᱨᱴᱤ ᱨᱮᱜᱮ᱾ ᱟᱢ BJP ᱢᱮᱱ ᱢᱮ, ᱠᱚᱝᱜᱨᱮᱥ ᱢᱮᱱ ᱢᱮ, ᱟᱨ JMM ᱢᱮᱱ ᱢᱮ, ᱟᱨ TMC ᱢᱮᱱ ᱢᱮ, ᱴᱷᱤᱠ ᱜᱮᱭᱟ, ᱟᱨ ᱟᱢ ᱟᱢ ᱟᱫᱢᱤ ᱯᱟᱨᱴᱤ ᱢᱮᱱ ᱢᱮ, ᱡᱚᱛᱚ ᱯᱟᱨᱴᱤ ᱨᱮᱜᱮᱢ ᱧᱟᱢ ᱠᱚᱣᱟ ᱱᱩᱠᱩ ᱯᱟᱧᱡᱟᱵᱤ ᱟᱨ ᱱᱩᱠᱩ ᱟᱵᱚ ᱢᱟᱱᱣᱟᱨᱤ ᱡᱟᱦᱟᱸ ᱵᱚᱱ ᱢᱮᱛᱟ ᱠᱚ ᱠᱟᱱ, ᱢᱟᱱᱣᱟᱨᱤ ᱟᱜᱟᱨᱣᱟᱞ ᱠᱚ, ᱱᱩᱠᱩ ᱠᱚ᱾ ᱟᱨ ᱢᱩᱥᱚᱞᱢᱟᱱ ᱠᱚ, ᱢᱩᱥᱚᱞᱢᱟᱱ ᱠᱚᱣᱟᱜ ᱧᱮᱞ ᱯᱮ ᱱᱟᱦᱟᱜ, ᱤᱧ ᱞᱟᱹᱭ ᱟᱯᱮ ᱠᱟᱱᱟ, UP, Madhya Pradesh, ᱟᱨ ᱟᱢᱟᱜ ᱨᱟᱡᱚᱥᱛᱷᱟᱱ, ᱜᱩᱡᱽᱨᱟᱴ, ᱟᱨ ᱫᱤᱞᱞᱤ, ᱟᱨ ᱯᱚᱪᱷᱤᱢ ᱵᱟᱝᱜᱟᱞ, ᱟᱨ ᱥᱮ ᱟᱨᱦᱚᱸ ᱰᱷᱮᱨ ᱵᱷᱟᱜᱽ ᱡᱟᱭᱜᱟ ᱨᱮᱜᱮ ᱟᱵᱚ ᱵᱚᱱ ᱧᱮᱞ ᱞᱮᱠᱷᱟᱱ ᱢᱩᱥᱚᱞᱢᱟᱱ ᱠᱚᱣᱟᱜ ᱵᱷᱳᱴ BJP ᱨᱮ ᱵᱟᱝ ᱠᱚ ᱮᱢ ᱜᱮᱭᱟ, BJP ᱨᱮ ᱵᱷᱳᱴ ᱵᱟᱝ ᱠᱚ ᱮᱢ ᱜᱮᱭᱟ᱾ ᱛᱚ ᱱᱚᱜᱼᱚ ᱱᱚᱝᱠᱟ ᱩᱱᱠᱩ ᱢᱩᱥᱞᱤᱢ ᱠᱚ ᱪᱤᱠᱟ ᱯᱚᱞᱤᱴᱤᱠᱮᱞ ᱵᱷᱟᱵᱮᱛᱮ ᱩᱱᱠᱩ ᱢᱚᱡᱽ ᱠᱚ ᱵᱟᱰᱟᱭᱟ᱾ ᱚᱱᱟᱜᱮ ᱠᱟᱛᱷᱟ ᱠᱟᱱ ᱛᱟᱭᱟ ᱥᱟᱞᱠᱷᱟᱱ ᱢᱩᱨᱢᱩᱣᱟᱜ ᱫᱚ, ᱡᱮ ᱥᱟᱶᱛᱟ ᱥᱚᱢᱟᱡᱽ ᱨᱮᱱ ᱦᱚᱲ ᱫᱚ ᱱᱩᱠᱩ ᱢᱩᱥᱚᱞᱢᱟᱱ ᱞᱮᱠᱟ, ᱯᱟᱧᱡᱟᱵᱤ ᱞᱮᱠᱟ, ᱡᱮᱭᱱ ᱦᱚᱲ ᱠᱚ ᱞᱮᱠᱟ, ᱢᱟᱱᱮ ᱱᱩᱠᱩ ᱟᱜᱟᱨᱣᱟᱞ, ᱱᱩᱠᱩ ᱡᱮᱭᱱ ᱠᱚ, ᱱᱩᱠᱩ ᱠᱚ ᱞᱮᱠᱟ ᱥᱟᱶᱛᱟ ᱥᱚᱢᱟᱡᱽ ᱨᱮᱱ ᱥᱟᱱᱛᱟᱞ ᱵᱚᱭᱦᱟ ᱠᱚ ᱩᱱᱟᱹᱜ ᱵᱟᱝ ᱠᱚ ᱮᱠᱴᱤᱵᱷᱟ ᱥᱮ ᱩᱱᱟᱹᱜ ᱯᱚᱞᱤᱴᱤᱠᱮᱞ ᱵᱟᱝ ᱠᱚ ᱵᱟᱲᱟᱭᱟ, ᱟᱨ ᱚᱱᱟ ᱯᱚᱞᱤᱴᱤᱠᱮᱞ ᱵᱟᱝ ᱠᱚ ᱵᱟᱲᱟᱭ ᱠᱟᱱ ᱠᱷᱟᱹᱛᱤᱨ ᱛᱮ ᱛᱤᱦᱤᱧ ᱫᱷᱟᱹᱵᱤᱡ ᱨᱮᱦᱚᱸ ᱟᱵᱚ ᱢᱟᱱᱮ ᱨᱮᱸᱜᱮᱡ ᱱᱟᱪᱟᱨ ᱨᱮ ᱦᱮᱱᱟᱜ ᱵᱚᱱᱟ ᱟᱨ ᱚᱫᱷᱤᱠᱟᱨ ᱠᱚᱭ ᱠᱟᱛᱮ ᱨᱮᱦᱚᱸ ᱵᱟᱝᱵᱚᱱ ᱧᱟᱢᱟ᱾ ᱛᱤᱱᱟᱹᱜ ᱜᱟᱱ ᱥᱚᱝᱜᱚᱴᱷᱚᱱ ᱢᱮᱱᱟᱜᱼᱟ, ᱦᱟᱡᱟᱨᱚ ᱥᱚᱝᱠᱷᱭᱟ ᱛᱮ ᱥᱚᱝᱜᱚᱴᱷᱚᱱ ᱢᱮᱱᱟᱜᱼᱟ, ᱡᱮ ᱚᱫᱷᱤᱠᱟᱨ ᱠᱚᱭ ᱠᱚᱭ ᱛᱮ, ᱚᱫᱷᱤᱠᱟᱨ ᱠᱚᱭ ᱠᱚᱭ ᱛᱮᱠᱚ ᱞᱟᱸᱜᱟ ᱪᱟᱵᱟᱭᱮᱱᱟ᱾ ᱯᱚᱪᱷᱤᱢ ᱵᱟᱝᱜᱟᱞ ᱨᱮ ᱡᱩᱫᱤᱧ ᱞᱟᱹᱭ ᱯᱮᱭᱟ ᱥᱮ ᱟᱯᱮᱭᱟᱜ ᱥᱴᱮᱴ ᱨᱮᱜᱮᱧ ᱞᱟᱹᱭ ᱯᱮᱭᱟ, ᱵᱟᱝ, ᱢᱟᱱᱮ ᱟᱵᱚ ᱠᱷᱚᱱ ᱢᱟᱱᱮ 500 ᱠᱷᱚᱱ ᱰᱷᱮᱨ, ᱢᱟᱱᱮ ᱡᱩᱫᱤ ᱥᱚᱝᱜᱚᱴᱷᱚᱱᱮᱢ ᱞᱮᱠᱷᱟᱭᱟ ᱥᱟᱱᱛᱟᱲ ᱵᱟᱧᱪᱟᱣ ᱞᱟᱹᱜᱤᱫ, ᱥᱟᱱᱛᱟᱲ ᱥᱚᱢᱟᱡᱽ ᱵᱟᱧᱪᱟᱣ ᱞᱟᱹᱜᱤᱫ, 1000 ᱠᱷᱚᱱ ᱰᱷᱮᱨ ᱥᱚᱝᱜᱚᱴᱷᱚᱱ ᱧᱟᱢᱚᱜᱼᱟ ᱵᱷᱟᱨᱚᱛ ᱫᱤᱥᱚᱢ ᱨᱮ, ᱡᱮ ᱟᱹᱫᱤᱵᱟᱹᱥᱤ ᱥᱟᱱᱛᱟᱲ ᱠᱚ ᱵᱟᱧᱪᱟᱣ ᱠᱚ ᱞᱟᱹᱜᱤᱫ᱾ ᱢᱮᱱᱠᱷᱟᱱ ᱵᱟᱝ, ᱢᱟᱱᱮ ᱚᱱᱠᱟ ᱵᱟᱝ ᱦᱩᱭᱩᱜᱼᱟ᱾ ᱛᱚ ᱥᱟᱞᱠᱷᱟᱱ ᱢᱩᱨᱢᱩ ᱚᱱᱟ ᱩᱫᱽᱫᱮᱥᱥᱚ ᱛᱟᱦᱮᱸ ᱠᱟᱱ ᱛᱟᱭᱟ ᱡᱮ ᱵᱟᱝ, ᱱᱩᱠᱩ ᱞᱮᱠᱟ, ᱢᱩᱥᱚᱞᱢᱟᱱ ᱞᱮᱠᱟ, ᱡᱮᱭᱱ ᱞᱮᱠᱟ, ᱯᱟᱧᱡᱟᱵᱤ ᱞᱮᱠᱟ ᱥᱟᱱᱛᱟᱲ ᱥᱚᱢᱟᱡᱽ ᱵᱮᱱᱟᱣ ᱦᱩᱭᱩᱜᱼᱟ᱾ ᱚᱱᱟ ᱤᱫᱤ ᱠᱟᱛᱮ ᱟᱭᱢᱟ ᱨᱚᱠᱚᱢ ᱯᱟᱱᱛᱷᱟᱭ ᱞᱟᱜᱟᱣ ᱠᱮᱫᱟ᱾ ᱚᱱᱟ ᱟᱹᱜᱩ ᱠᱟᱛᱮ ᱩᱱᱤ ᱡᱟᱦᱮᱨ ᱫᱩᱲᱩᱵ ᱮ ᱮᱦᱚᱵ ᱠᱮᱫᱟ ᱥᱚᱯᱛᱟᱦᱚ ᱨᱮ, ᱡᱟᱦᱟᱸ ᱟᱭᱢᱟ ᱡᱟᱭᱜᱟ ᱨᱮ ᱱᱤᱛᱚᱜ ᱠᱚ ᱯᱷᱚᱞᱳᱭᱮᱫ ᱠᱟᱱᱟ᱾ ᱥᱟᱞᱠᱷᱟᱱ ᱢᱩᱨᱢᱩ ᱵᱟᱝ ᱠᱚ ᱵᱚᱸᱜᱟᱣᱟᱭ ᱠᱟᱱᱟ ᱥᱮ ᱵᱟᱝ ᱠᱚ ᱤᱭᱟᱹᱭᱮᱫᱮ ᱠᱟᱱᱟ, ᱢᱮᱱᱠᱷᱟᱱ ᱩᱱᱤᱭᱟᱜ ᱥᱤᱥᱴᱮᱢ ᱠᱚ ᱯᱟᱸᱡᱟᱭᱮᱫᱟ, ᱦᱟᱯᱛᱟ ᱨᱮ ᱢᱤᱫ ᱫᱷᱚᱢ ᱫᱩᱲᱩᱵ᱾ ᱟᱪᱪᱷᱟ, ᱚᱱᱟ ᱟᱹᱜᱩ ᱠᱮᱫᱟ, ᱩᱱᱤ ᱧᱮᱞ ᱠᱮᱫᱟ ᱵᱟᱝ, ᱡᱟᱦᱮᱨ ᱫᱩᱲᱩᱵ ᱨᱮ ᱚᱸᱰᱮ ᱥᱚᱢᱚᱥᱥᱟ ᱦᱩᱭᱩᱜᱚᱜ ᱠᱟᱱᱟ, ᱢᱟᱹᱡᱷᱤ ᱠᱚ ᱵᱟᱝ ᱠᱚ ᱫᱩᱲᱩᱵ ᱠᱟᱱᱟ᱾ ᱩᱱᱤ ᱢᱮᱛᱟᱜ ᱠᱚᱣᱟ, ᱡᱟᱦᱟᱸ ᱨᱮᱜᱮ ᱫᱩᱲᱩᱵᱚᱜ ᱯᱮ, ᱢᱮᱱᱠᱷᱟᱱ ᱥᱚᱯᱛᱟᱦᱚ ᱨᱮ ᱢᱤᱫ ᱫᱷᱚᱢ ᱫᱩᱲᱩᱵᱚᱜ ᱯᱮ, ᱮᱱᱠᱷᱟᱱ ᱡᱩᱢᱤᱫ ᱦᱤᱡᱩᱜᱚᱜᱼᱟ, ᱡᱟᱦᱟᱸ ᱨᱮᱜᱮ ᱫᱩᱲᱩᱵᱚᱜ ᱯᱮ᱾ ᱚᱱᱟ ᱠᱚ ᱧᱩᱛᱩᱢ ᱟᱫᱟ ᱛᱟᱭᱱᱚᱢ ᱛᱮ ᱡᱩᱢᱤᱫ ᱛᱷᱟᱱ᱾ ᱛᱟᱭᱱᱚᱢ ᱛᱮ ᱚᱱᱟ ᱤᱫᱤ ᱠᱟᱛᱮ ᱦᱚᱸ ᱟᱹᱰᱤ ᱜᱟᱱ ᱰᱤᱵᱮᱴ ᱦᱮᱡ ᱮᱱᱟ᱾ ᱛᱚ ᱱᱚᱝᱠᱟ ᱟᱹᱰᱤ ᱟᱭᱢᱟ ᱩᱱᱤ ᱠᱩᱨᱩᱢᱩᱴᱩᱭ ᱫᱚᱦᱚ ᱞᱮᱫᱟ ᱥᱟᱱᱛᱟᱲ ᱥᱚᱢᱟᱡᱽ ᱵᱮᱱᱟᱣ ᱞᱟᱹᱜᱤᱫ, ᱢᱟᱱᱮ ᱮᱠᱫᱚᱢ ᱵᱮᱱᱟᱣ ᱞᱟᱹᱜᱤᱫ ᱫᱚ ᱪᱮᱫ, ᱥᱴᱨᱚᱝ ᱵᱮᱱᱟᱣ ᱞᱟᱹᱜᱤᱫ ᱟᱨᱠᱤ, ᱢᱚᱡᱽᱵᱩᱛ ᱵᱮᱱᱟᱣ ᱞᱟᱹᱜᱤᱫ᱾ ᱛᱚ ᱱᱚᱜᱼᱚ ᱱᱚᱣᱟ ᱛᱟᱦᱮᱸ ᱠᱟᱱ ᱛᱟᱭᱟ ᱥᱟᱞᱠᱷᱟᱱ ᱢᱩᱨᱢᱩᱣᱟᱜ᱾ ᱛᱚ ᱥᱟᱞᱠᱷᱟᱱ ᱢᱩᱨᱢᱩ ᱚᱱᱟ ᱠᱚᱭ ᱠᱷᱚᱡᱚᱜ ᱠᱟᱱ ᱛᱟᱦᱮᱱᱟ᱾ ᱟᱨ ᱱᱚᱜᱼᱚᱭ ᱥᱚᱝᱜᱚᱴᱷᱚᱱ ᱡᱟᱦᱟᱸ ᱟᱨᱮᱥᱮᱥ, ᱟᱨᱮᱥᱮᱥ ᱠᱟᱱᱟᱭ ᱥᱮ ᱵᱟᱝ ᱠᱟᱱᱟᱭ, ᱚᱱᱟ ᱤᱧ ᱞᱟᱹᱭ ᱟᱯᱮ ᱠᱟᱱᱟ ᱱᱟᱦᱟᱜ᱾ ᱢᱟᱲᱟᱝ ᱤᱧ ᱞᱟᱹᱭ ᱟᱯᱮ ᱞᱟᱹᱜᱤᱫ, ᱟᱨᱮᱥᱮᱥ ᱞᱮᱠᱟᱱᱟᱜ ᱥᱚᱝᱜᱚᱴᱷᱚᱱ ᱟᱵᱚ ᱥᱟᱶᱛᱟ ᱥᱚᱢᱟᱡᱽ ᱨᱮ ᱟᱹᱰᱤ ᱜᱟᱱ ᱢᱮᱱᱟᱜᱼᱟ, ᱚᱱᱮᱧ ᱢᱮᱱ ᱠᱮᱫ 1000 ᱠᱷᱚᱱ ᱰᱷᱮᱨ᱾ ᱢᱮᱱᱠᱷᱟᱱ ᱢᱤᱫᱴᱮᱱ ᱟᱨᱮᱥᱮᱥ, ᱨᱟᱥᱴᱨᱤᱭᱚ ᱥᱚᱭᱚᱝ ᱥᱮᱵᱚᱠ ᱥᱚᱝᱜᱷ, ᱱᱩᱭ ᱢᱤᱫ ᱡᱟᱭᱜᱟ ᱨᱮ ᱮᱦᱚᱵ ᱠᱟᱛᱮ ᱠᱟᱹᱡ ᱠᱟᱹᱡ ᱛᱮ, ᱠᱟᱹᱡ ᱠᱟᱹᱡ ᱛᱮ, ᱱᱟᱥᱮ ᱱᱟᱥᱮ ᱛᱮ ᱩᱱᱤ ᱱᱤᱛᱚᱜ ᱵᱤᱡᱮᱯᱤ ᱵᱮᱱᱟᱣ ᱠᱮᱫᱮᱭᱟ᱾ ᱵᱤᱡᱮᱯᱤ ᱥᱚᱨᱠᱟᱨ ᱵᱮᱱᱟᱣ ᱴᱷᱤᱠ ᱜᱮ ᱛᱟᱦᱮᱸ ᱠᱟᱱᱟ, ᱵᱤᱡᱮᱯᱤ ᱥᱚᱨᱠᱟᱨᱮ ᱵᱮᱱᱟᱣ ᱠᱮᱫᱮᱭᱟ᱾ ᱜᱩᱡᱽᱨᱟᱴ ᱠᱷᱚᱱ ᱛᱮ ᱫᱤᱞᱞᱤ ᱨᱮ, ᱫᱤᱞᱞᱤ ᱠᱷᱚᱱ ᱛᱮ ᱤᱭᱩᱯᱤ ᱨᱮ, ᱤᱭᱩᱯᱤ ᱠᱷᱚᱱ ᱛᱮ ᱢᱟᱱᱮ ᱫᱤᱞᱞᱤ ᱢᱮᱱᱛᱮ ᱯᱩᱨᱟᱹ ᱨᱟᱥᱴᱨᱚ, ᱤᱱᱰᱤᱭᱟ ᱨᱮ ᱟᱨᱠᱤ, ᱵᱷᱟᱨᱚᱛ ᱨᱮ᱾ ᱵᱷᱟᱨᱚᱛ ᱨᱮ ᱱᱤᱛᱚᱜ ᱟᱨᱮᱥᱮᱥ ᱡᱚᱛᱚ ᱦᱚᱲ ᱵᱚᱱ ᱵᱟᱲᱟᱭᱟ, ᱡᱚᱛᱚ ᱦᱚᱲ ᱵᱚᱱ ᱵᱟᱲᱟᱭᱟ ᱡᱮ ᱵᱤᱡᱮᱯᱤ ᱫᱚ ᱚᱠᱚᱭ ᱛᱤᱸᱜᱩ ᱟᱠᱟᱫᱟ? ᱱᱩᱠᱩ ᱟᱨᱮᱥᱮᱥ ᱠᱚ ᱛᱤᱸᱜᱩ ᱟᱠᱟᱫᱟ᱾ ᱵᱤᱡᱮᱯᱤ ᱫᱚ ᱚᱠᱚᱭ ᱪᱟᱞᱟᱣ ᱮᱫᱟ? ᱢᱳᱦᱚᱱ ᱵᱷᱟᱜᱚᱵᱚᱛᱮ ᱪᱟᱞᱟᱣ ᱮᱫᱟ᱾ ᱱᱚᱝᱠᱟ ᱵᱚᱱ ᱵᱟᱲᱟᱭᱟ, ᱥᱮ ᱵᱟᱝ? ᱛᱚ ᱱᱚᱝᱠᱟ ᱵᱚᱱ ᱵᱟᱲᱟᱭᱟ᱾ ᱛᱚ ᱢᱤᱫᱴᱟᱝ ᱥᱚᱝᱜᱚᱴᱷᱚᱱ, ᱟᱯᱮ ᱜᱩᱱᱟᱹᱱᱚᱜ ᱯᱮ ᱢᱚᱡᱽ ᱛᱮ, ᱢᱤᱫᱴᱟᱝ ᱥᱚᱝᱜᱚᱴᱷᱚᱱ ᱠᱟᱱᱟᱭ, ᱩᱱᱤ ᱢᱤᱫᱴᱮᱱ ᱯᱚᱞᱤᱴᱤᱠᱮᱞ ᱯᱟᱨᱴᱤ ᱥᱟᱵ ᱠᱮᱫᱮᱭᱟᱭ, ᱥᱟᱵ ᱨᱟᱠᱟᱵ ᱠᱮᱫᱮᱭᱟᱭ᱾ ᱧᱮᱞ ᱯᱮ, ᱟᱨ ᱵᱤᱡᱮᱯᱤ ᱥᱮᱫᱟᱭ ᱠᱷᱚᱱ ᱜᱮ ᱛᱟᱦᱮᱸ ᱠᱟᱱᱟ, ᱢᱮᱱᱠᱷᱟᱱ ᱚᱴᱚᱞ ᱵᱤᱦᱟᱨᱤ ᱵᱟᱡᱽᱯᱮᱭᱤ ᱚᱠᱛᱮ ᱨᱮᱫᱚ ᱟᱨᱮᱥᱮᱥ ᱥᱚᱸᱜᱮ ᱠᱳᱱᱳ ᱥᱚᱢᱯᱚᱨᱠᱚ ᱵᱟᱝ ᱛᱟᱦᱮᱸ ᱠᱟᱱᱟ, ᱠᱳᱱᱳ ᱥᱚᱢᱯᱚᱨᱠᱚ ᱵᱟᱝ ᱛᱟᱦᱮᱸ ᱠᱟᱱᱟ᱾ ᱡᱚᱠᱷᱚᱱ ᱜᱮ ᱢᱳᱦᱚᱱ ᱵᱷᱟᱜᱚᱵᱚᱛ, ᱱᱚᱨᱮᱱᱫᱨᱚ ᱢᱳᱫᱤ, ᱚᱢᱤᱛ ᱥᱟᱦᱟ, ᱱᱩᱠᱩ ᱠᱚ ᱡᱚᱠᱷᱚᱱ ᱠᱚ ᱧᱮᱞ ᱠᱮᱫᱟ ᱠᱚ, ᱱᱩᱠᱩ ᱠᱚ ᱟᱨᱮᱥᱮᱥ ᱦᱚᱛᱮ ᱛᱮ ᱡᱚᱠᱷᱚᱱ ᱠᱚ ᱦᱮᱡ ᱮᱱᱟ ᱠᱚ, ᱥᱮ ᱢᱳᱦᱚᱱ ᱵᱷᱟᱜᱚᱵᱚᱛ ᱮ ᱧᱮᱞ ᱠᱮᱫᱟ ᱡᱮ ᱵᱟᱝ, ᱵᱤᱡᱮᱯᱤ ᱫᱚ ᱦᱤᱱᱫᱩ ᱯᱟᱨᱴᱤ ᱧᱚᱜ ᱠᱟᱱᱟᱭ, ᱤᱧ ᱱᱩᱭᱤᱧ ᱜᱚᱲᱚᱣᱟᱭᱟ ᱟᱨ ᱱᱩᱭ ᱨᱮᱧ ᱵᱚᱞᱚᱜᱼᱟ, ᱥᱩᱭ ᱞᱮᱠᱟᱧ ᱵᱚᱞᱚᱜᱼᱟ, ᱯᱟᱞ ᱞᱮᱠᱟᱧ ᱫᱷᱟᱨᱚᱜᱼᱟ, ᱚᱱᱠᱟ ᱜᱮ ᱦᱩᱭ ᱟᱠᱟᱱᱟ᱾ ᱢᱩᱪᱟᱹᱫ ᱨᱮ ᱱᱚᱣᱟ ᱵᱤᱡᱮᱯᱤ ᱨᱮᱱ ᱡᱟᱦᱟᱸᱭ ᱡᱟᱦᱟᱸᱭ ᱞᱟᱹᱴᱩ ᱞᱟᱹᱴᱩ ᱱᱮᱛᱟ ᱠᱚ ᱛᱟᱦᱮᱸ ᱠᱟᱱᱟ, ᱩᱱᱠᱩ ᱠᱚ ᱚᱪᱚᱜ ᱠᱮᱫ ᱠᱚᱣᱟ, ᱵᱚᱱ ᱵᱟᱰᱟᱭᱟᱵᱚᱱ ᱚᱱᱟ ᱨᱮᱭᱟᱜ ᱤᱛᱤᱦᱟᱥ᱾ ᱟᱫᱚ ᱤᱧᱟᱹᱜ ᱢᱮᱱ ᱨᱮᱭᱟᱜ ᱩᱫᱽᱫᱮᱥᱥᱚ ᱫᱚ ᱱᱚᱣᱟ ᱠᱟᱱᱟ, ᱟᱨᱮᱥᱮᱥ ᱱᱩᱠᱩ ᱵᱤᱡᱮᱯᱤ ᱠᱚ ᱥᱚᱨᱠᱟᱨ ᱠᱚ ᱛᱮᱭᱟᱨ ᱠᱮᱫᱮᱭᱟ, ᱱᱤᱛᱚᱜ ᱵᱷᱟᱨᱚᱛ ᱫᱤᱥᱚᱢ ᱠᱚ ᱪᱟᱞᱟᱣ ᱮᱫᱟ ᱜᱚᱢᱠᱮ, 17ᱴᱤ 21ᱴᱤ ᱥᱴᱮᱴ ᱠᱚ ᱪᱟᱞᱟᱣ ᱮᱫᱟ, ᱨᱟᱡᱽᱡᱚ ᱠᱚ ᱪᱟᱞᱟᱣ ᱮᱫᱟ, ᱠᱷᱟᱹᱞᱤ ᱵᱤᱡᱮᱯᱤ ᱨᱮᱱ ᱥᱚᱨᱠᱟᱨ ᱢᱮᱱᱟᱜ ᱠᱚᱣᱟ ᱩᱱᱟᱹᱜ ᱜᱟᱱ᱾ ᱦᱮᱸ, ᱚᱠᱟᱨᱮ ᱵᱟᱹᱱᱩᱜᱼᱟ, ᱡᱚᱛᱚ ᱡᱟᱭᱜᱟ ᱨᱮ ᱢᱮᱱᱟᱭᱟ, ᱱᱤᱛᱚᱜ ᱵᱚᱱ ᱧᱮᱞ ᱠᱟᱱᱟ᱾ ᱛᱚ ᱢᱤᱫᱴᱟᱝ ᱥᱚᱝᱜᱚᱴᱷᱚᱱ ᱯᱚᱞᱤᱴᱤᱠᱟᱞ ᱨᱮ ᱮᱝᱜᱮᱡᱽ ᱮᱱᱟ, ᱵᱩᱡᱷᱟᱹᱣ ᱯᱮ ᱱᱤᱭᱟᱹ ᱠᱟᱛᱷᱟ ᱜᱮ, ᱢᱤᱫᱴᱟᱝ ᱥᱚᱝᱜᱚᱴᱷᱚᱱ ᱯᱚᱞᱤᱴᱤᱠᱟᱞ ᱨᱮ ᱮᱝᱜᱮᱡᱽ ᱮᱱᱟ, ᱚᱠᱟᱴᱟᱜ ᱯᱚᱞᱤᱴᱤᱠᱟᱞ ᱨᱮ? ᱵᱤᱡᱮᱯᱤ ᱯᱟᱨᱴᱤ ᱨᱮ, ᱯᱚᱞᱤᱴᱤᱠᱟᱞ ᱯᱟᱨᱴᱤ ᱠᱟᱱᱟ, ᱡᱮᱦᱮᱛᱩ ᱩᱱᱤ ᱯᱚᱞᱤᱴᱤᱠᱟᱞ ᱯᱟᱨᱴᱤ ᱜᱮ ᱥᱚᱨᱠᱟᱨᱮ ᱛᱮᱭᱟᱨᱚᱜᱼᱟ, ᱱᱚᱣᱟ ᱵᱩᱡᱷᱟᱹᱣ ᱯᱮ, ᱯᱚᱞᱤᱴᱤᱠᱟᱞ ᱯᱟᱨᱴᱤ ᱜᱮ ᱥᱚᱨᱠᱟᱨᱮ ᱛᱮᱭᱟᱨᱚᱜᱼᱟ ᱟᱨ ᱥᱚᱨᱠᱟᱨ ᱜᱮ ᱚᱫᱷᱤᱠᱟᱨ ᱫᱚᱭ ᱮᱢᱚᱜᱼᱟ᱾ ᱦᱮᱸ, ᱛᱚ ᱚᱱᱠᱟ ᱠᱚ ᱡᱤᱛᱟᱹᱣ ᱪᱟᱞᱟᱣ ᱮᱱᱟ, ᱱᱚᱰᱮ ᱵᱷᱤᱛᱨᱤ ᱵᱷᱤᱛᱨᱤ ᱥᱩᱭ ᱞᱮᱠᱟ ᱠᱚ ᱵᱚᱞᱚᱭᱮᱱᱟ, ᱯᱟᱞ ᱞᱮᱠᱟ ᱠᱚ ᱫᱷᱟᱨ ᱮᱱᱟ, ᱟᱨ ᱱᱤᱛᱚᱜ ᱯᱩᱨᱟᱹ ᱠᱚ ᱫᱷᱟᱨ ᱟᱠᱟᱱᱟ, ᱜᱚᱴᱟ ᱠᱚ ᱯᱟᱥᱱᱟᱣ ᱠᱟᱱᱟ, ᱡᱚᱛᱚ ᱦᱚᱲ ᱜᱮ ᱱᱤᱛᱚᱜ ᱠᱚ ᱟᱨᱮᱥᱮᱥ ᱨᱮᱱ ᱠᱟᱱᱟ ᱠᱚ᱾ ᱟᱢ ᱡᱩᱫᱤ ᱱᱟᱥᱮᱭᱟᱜ ᱵᱷᱳᱴ ᱮᱢ ᱮᱢ ᱠᱟᱣᱫᱮᱭᱟ ᱥᱮ, ᱢᱤᱫᱴᱮᱡ ᱵᱷᱳᱴ, ᱛᱟᱦᱚᱞᱮ ᱠᱷᱟᱱ ᱟᱢ ᱦᱚᱸ ᱢᱤᱫᱴᱮᱱ ᱟᱨᱮᱥᱮᱥ ᱠᱟᱱᱟᱢ, ᱟᱨ ᱵᱟᱝᱠᱷᱟᱡ ᱟᱢ ᱦᱚᱸ ᱢᱤᱫᱴᱮᱱ ᱢᱟᱱᱮ ᱵᱚᱱᱵᱟᱥᱤ ᱠᱟᱱᱟᱢ, ᱵᱤᱨ ᱨᱮᱱ ᱦᱚᱲ ᱠᱟᱱᱟᱢ᱾ ᱛᱚ ᱱᱩᱠᱩ ᱢᱤᱫᱴᱮᱱ ᱥᱚᱝᱜᱚᱴᱷᱚᱱ ᱱᱚᱝᱠᱟᱛᱮ ᱩᱱᱠᱩ ᱠᱚ ᱵᱩᱡᱷᱟᱹᱣ ᱠᱮᱫᱟ, ᱥᱚᱨᱠᱟᱨ ᱠᱚ ᱵᱮᱱᱟᱣ ᱠᱮᱫᱟ, ᱱᱤᱛᱚᱜ ᱥᱚᱨᱠᱟᱨ ᱠᱚ ᱤᱭᱟᱹ ᱤᱫᱤ ᱠᱟᱱᱟ, ᱨᱟᱢ ᱢᱚᱱᱫᱤᱨ ᱠᱚ ᱛᱮᱭᱟᱨ ᱠᱮᱫᱟ, ᱱᱚᱝᱠᱟᱱᱟᱜ ᱟᱨᱦᱚᱸ ᱟᱹᱰᱤ ᱜᱟᱱ ᱵᱷᱟᱵᱽᱭᱟ ᱢᱚᱱᱫᱤᱨ ᱠᱚ ᱵᱮᱱᱟᱣ ᱠᱮᱫᱟ, ᱟᱹᱰᱤ ᱜᱟᱱ ᱢᱮᱱᱟᱜᱼᱟ᱾ ᱛᱚ ᱱᱚᱜᱼᱚ ᱱᱚᱝᱠᱟᱱ ᱥᱚᱝᱜᱚᱴᱷᱚᱱ, ᱢᱤᱫᱴᱮᱱ ᱥᱚᱝᱜᱚᱴᱷᱚᱱ ᱮ ᱠᱚᱨᱟᱣ ᱠᱮᱫᱟ᱾ ᱛᱚ ᱥᱟᱱᱛᱟᱲ ᱥᱚᱢᱟᱡᱽ ᱨᱮ ᱩᱱᱟᱹᱜ ᱥᱟᱸᱜᱮ ᱥᱚᱝᱜᱚᱴᱷᱚᱱ ᱢᱮᱱᱟᱜᱼᱟ, ᱩᱱᱟᱹᱜ ᱥᱟᱸᱜᱮ ᱥᱚᱝᱜᱚᱴᱷᱚᱱ ᱢᱮᱱᱟᱜᱼᱟ, ᱪᱮᱫᱟᱜ ᱢᱤᱫᱴᱮᱱ ᱥᱚᱨᱠᱟᱨ ᱦᱚᱸ ᱵᱟᱝᱠᱚ ᱪᱟᱞᱟᱣ ᱦᱚᱪᱚ ᱫᱟᱲᱮᱣᱟᱭ ᱠᱟᱱᱟ? ᱟᱠᱚᱣᱟᱜ ᱠᱟᱛᱷᱟ ᱛᱮ ᱢᱤᱫᱴᱮᱱ ᱥᱚᱨᱠᱟᱨ ᱦᱚᱸ ᱪᱮᱫᱟᱜ ᱵᱟᱝᱠᱚ ᱪᱟᱞᱟᱜ ᱠᱟᱱᱟ? ᱟᱨ ᱚᱫᱷᱤᱠᱟᱨ ᱠᱚᱭ ᱞᱟᱹᱜᱤᱫ ᱠᱳᱞᱠᱟᱛᱟ ᱪᱚᱞᱚ ᱨᱮ, ᱯᱟᱴᱱᱟ ᱪᱚᱞᱚ ᱨᱮ, ᱨᱟᱸᱪᱤ ᱪᱚᱞᱚ ᱨᱮ, ᱫᱤᱞᱞᱤ ᱪᱚᱞᱚ ᱨᱮ, ᱥᱟᱱᱟᱢ ᱡᱟᱭᱜᱟ ᱨᱮᱜᱮ ᱫᱮᱞᱟ, ᱜᱩᱣᱟᱦᱟᱴᱤ ᱪᱚᱞᱚ ᱨᱮ, ᱦᱮᱸ, ᱟᱜᱚᱨᱛᱚᱞᱟ ᱪᱚᱞᱚ ᱨᱮ, ᱡᱚᱛᱚ ᱡᱟᱭᱜᱟ ᱨᱮ ᱠᱷᱟᱹᱞᱤ ᱫᱮᱞᱟ ᱵᱚᱱ, ᱫᱮᱞᱟ ᱵᱚᱱ, ᱚᱫᱷᱤᱠᱟᱨ ᱫᱚ, ᱚᱫᱷᱤᱠᱟᱨ ᱫᱚ, ᱚᱫᱷᱤᱠᱟᱨ ᱫᱚ᱾ ᱪᱮᱫ ᱵᱚᱱ ᱧᱟᱢ ᱮᱫᱟ? ᱦᱟᱹᱠᱩ ᱦᱟᱹᱠᱩ ᱨᱚᱴᱮ ᱵᱚᱱ ᱧᱟᱢ ᱮᱫᱟ, ᱢᱟᱱᱮ ᱪᱮᱫ ᱦᱚᱸ ᱵᱟᱵᱚᱱ ᱧᱟᱢ ᱮᱫᱟ᱾ ᱛᱚ ᱥᱟᱞᱠᱷᱟᱱ ᱢᱩᱨᱢᱩ ᱩᱫᱽᱫᱮᱥᱥᱚ ᱫᱚ ᱚᱱᱟᱜᱮ ᱛᱟᱦᱮᱸ ᱠᱟᱱᱟ, ᱚᱱᱟᱜᱮ᱾ ᱚᱠᱚᱭ ᱯᱮ ᱢᱮᱱᱮᱫ ᱠᱟᱱ ᱡᱮ ᱥᱟᱞᱠᱷᱟᱱ ᱢᱩᱨᱢᱩ ᱫᱚ ᱟᱨᱮᱥᱮᱥ ᱨᱮᱱ ᱮᱡᱮᱱᱴ ᱠᱟᱱᱟᱭ, ᱫᱮᱞᱟ ᱚᱱᱟ ᱵᱚᱱ ᱵᱟᱰᱟᱭᱟ ᱱᱤᱛᱚᱜ᱾ ᱛᱚ ᱱᱚᱜᱼᱚᱭ ᱡᱮ ᱥᱟᱞᱠᱷᱟᱱ ᱢᱩᱨᱢᱩ ᱱᱚᱜᱼᱚᱭ ᱟᱥᱟᱭ ᱵᱮᱱᱟᱣ ᱠᱮᱫ, ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱩᱱᱤ ᱦᱤᱱᱫᱤ ᱛᱮ ᱢᱮᱱᱮᱫ ᱠᱟᱱ ᱛᱟᱦᱮᱱᱟ ᱟᱹᱫᱤᱵᱟᱹᱥᱤ ᱥᱚᱥᱚᱠᱛᱤᱠᱚᱨᱚᱱ, ᱢᱟᱱᱮ ᱟᱹᱫᱤᱵᱟᱹᱥᱤ ᱠᱚᱠᱚ ᱡᱟᱹᱯᱤᱫ ᱟᱠᱟᱫᱟ, ᱢᱟᱭᱟᱢ ᱡᱮ ᱢᱮᱱᱟᱜ ᱠᱚ ᱩᱱᱠᱩᱣᱟᱜ ᱢᱟᱭᱟᱢ ᱡᱟᱹᱯᱤᱫ ᱟᱠᱟᱱᱟ, ᱩᱱᱠᱩᱣᱟᱜ ᱢᱟᱭᱟᱢ ᱨᱮᱭᱟᱲ ᱟᱠᱟᱱᱟ᱾ ᱛᱚ ᱱᱚᱣᱟ ᱥᱮᱸᱜᱮᱞ ᱛᱮ ᱥᱚᱥᱚᱠᱛᱤᱠᱚᱨᱚᱱ ᱛᱮ ᱱᱩᱠᱩᱣᱟᱜ ᱢᱟᱭᱟᱢ ᱢᱟᱱᱮ ᱜᱚᱨᱚᱢ ᱦᱩᱭᱩᱜᱼᱟ ᱟᱨ ᱥᱚᱢᱟᱡᱽ ᱪᱤᱱᱛᱟᱹ ᱞᱟᱹᱜᱤᱫ ᱪᱤᱱᱛᱟᱹ ᱟᱹᱜᱩ ᱦᱚᱪᱚᱭ ᱛᱟᱠᱚ ᱦᱩᱭᱩᱜᱼᱟ᱾ ᱱᱚᱣᱟ ᱜᱮ ᱢᱮᱱ ᱩᱫᱽᱫᱮᱥᱥᱚ ᱛᱟᱦᱮᱸ ᱠᱟᱱᱟ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱵᱮᱱᱟᱣ ᱨᱮᱭᱟᱜ ᱫᱚ᱾ ᱵᱮᱱᱟᱣ ᱨᱮᱭᱟᱜ ᱩᱫᱽᱫᱮᱥᱥᱚ ᱦᱚᱸ ᱚᱱᱟᱜᱮ ᱟᱨ ᱥᱮ ᱵᱮᱱᱟᱣ ᱨᱟᱠᱟᱵ ᱦᱚᱸ ᱚᱱᱟᱜᱮ ᱨᱟᱠᱟᱵ ᱠᱮᱫᱟ᱾ ᱦᱩᱭ ᱫᱟᱲᱮᱭᱟᱜᱼᱟ ᱯᱨᱚᱛᱷᱚᱢ ᱥᱮᱫ ᱫᱚ ᱮᱴᱟᱜ ᱜᱩᱱᱟᱹᱱ ᱪᱤᱱᱛᱟᱹ ᱛᱟᱦᱮᱸ ᱠᱟᱱᱟ, ᱢᱮᱱᱠᱷᱟᱱ ᱛᱟᱭᱱᱚᱢ ᱛᱮᱫᱚ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱ ᱛᱟᱭᱟ᱾ ᱛᱚ ᱡᱩᱫᱤ ᱨᱮᱦᱚᱸ ᱱᱤᱛ ᱨᱮᱦᱚᱸ ᱥᱟᱞᱠᱷᱟᱱ ᱢᱩᱨᱢᱩ ᱟᱭᱟᱜ ᱢᱚᱪᱟ ᱛᱮᱫᱚ ᱵᱟᱭ ᱢᱮᱱ ᱠᱟᱫᱟ ᱱᱤᱛ ᱨᱮᱦᱚᱸ ᱡᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱨᱮᱥᱮᱥ ᱞᱮᱠᱟᱭ ᱠᱟᱹᱢᱤᱭᱟ᱾ ᱢᱮᱱᱠᱷᱟᱱ ᱵᱚᱱ ᱧᱮᱞ ᱫᱟᱲᱮᱭᱟᱜᱼᱟ ᱱᱩᱭ ᱟᱨᱮᱥᱮᱥ ᱟᱜ ᱠᱟᱹᱢᱤ ᱟᱨ ᱟᱥᱟᱣᱟᱜ ᱠᱟᱹᱢᱤ ᱛᱚ ᱢᱤᱫ ᱜᱮᱵᱚᱱ ᱧᱮᱞ ᱫᱟᱲᱮᱭᱟᱜᱼᱟ᱾ ᱚᱱᱟ ᱞᱮᱠᱟᱛᱮ ᱵᱚᱱ ᱢᱮᱱ ᱫᱟᱲᱮᱭᱟᱜ ᱠᱟᱱᱟ, ᱡᱮᱦᱮᱛᱩ ᱟᱯᱮ ᱚᱠᱚᱭ ᱠᱚᱯᱮ ᱢᱮᱱᱮᱫ ᱠᱟᱱ ᱡᱮ ᱟᱨᱮᱥᱮᱥ ᱨᱮᱱ ᱮᱡᱮᱱᱴ ᱠᱟᱱᱟᱭ ᱥᱟᱞᱠᱷᱟᱱ ᱢᱩᱨᱢᱩ ᱫᱚ, ᱚᱱᱟ ᱦᱤᱥᱟᱹᱵ ᱛᱮᱧ ᱢᱮᱱᱮᱫ ᱠᱟᱱᱟ᱾ ᱛᱚ ᱯᱩᱨᱟᱹᱯᱩᱨᱤ ᱩᱱᱤ ᱫᱚ ᱟᱨᱮᱥᱮᱥ ᱞᱮᱠᱟ ᱫᱚ ᱵᱟᱵᱚᱱ ᱢᱮᱱ ᱫᱟᱲᱮᱭᱟᱜᱼᱟ, ᱥᱚᱢᱟᱡᱽ ᱥᱩᱥᱟᱹᱨᱤᱡ ᱞᱮᱠᱟ ᱛᱮᱜᱮ ᱵᱚᱱ ᱢᱮᱱ ᱫᱟᱲᱮᱭᱟᱜᱼᱟ᱾ ᱟᱫᱚ ᱚᱱᱟ ᱞᱮᱠᱟ ᱜᱮ ᱡᱩᱨᱤ ᱫᱟᱵᱚᱱ᱾ ᱟᱫᱚ ᱩᱱᱤ ᱵᱮᱱᱟᱣ ᱠᱮᱫᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱡᱩᱫᱤ ᱱᱩᱭ ᱥᱟᱞᱠᱷᱟᱱ ᱢᱩᱨᱢᱩ ᱡᱩᱫᱤ ᱟᱨᱮᱥᱮᱥ ᱮ ᱦᱩᱭ ᱠᱚᱜᱼᱟ, ᱛᱟᱦᱚᱞᱮ ᱠᱷᱟᱱ ᱪᱮᱠᱟ ᱠᱚᱜᱼᱟ? ᱟᱹᱫᱤᱵᱟᱹᱥᱤ ᱥᱮᱸᱜᱮᱞ ᱚᱵᱷᱤᱡᱟᱱ ᱮ ᱵᱮᱱᱟᱣ ᱠᱮᱭᱟ? ᱵᱟᱭ ᱵᱮᱱᱟᱣ ᱠᱮᱭᱟ᱾ ᱱᱩᱭ ᱥᱟᱞᱠᱷᱟᱱ ᱢᱩᱨᱢᱩ ᱱᱤᱛᱚᱜ ᱡᱚᱛᱚ ᱠᱷᱚᱱ ᱞᱟᱹᱴᱩ ᱥᱚᱝᱜᱚᱴᱷᱚᱱ ᱨᱮᱱ ᱦᱩᱭ ᱠᱚᱜᱼᱟ᱾ ᱚᱠᱟᱴᱟᱜ ᱥᱚᱝᱜᱚᱴᱷᱚᱱ ᱢᱟᱥᱮ ᱞᱟᱹᱭ ᱯᱮ? ᱱᱚᱜᱼᱚᱭ ᱡᱮ ᱟᱹᱫᱤᱵᱟᱹᱥᱤ ᱵᱚᱱᱚᱵᱟᱥᱤ ᱠᱚᱞᱭᱟᱱ ᱟᱥᱨᱚᱢ ᱨᱮᱱ ᱡᱚᱛᱚ ᱠᱷᱚᱱ ᱞᱟᱹᱴᱩ ᱞᱤᱰᱟᱨ ᱮ ᱦᱩᱭ ᱠᱚᱜᱼᱟ᱾ ᱡᱚᱛᱚ ᱠᱷᱚᱱ ᱞᱟᱹᱴᱩ ᱞᱤᱰᱟᱨ ᱮ ᱩᱰᱩᱠ ᱠᱚᱜᱼᱟ, ᱦᱩᱭ ᱠᱚᱜᱼᱟ ᱜᱚᱢᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱭ ᱵᱮᱱᱟᱣ ᱠᱮᱭᱟ᱾ ᱵᱩᱡᱷᱟᱹᱣ ᱠᱮᱫᱟ ᱯᱮ? ᱟᱪᱪᱷᱟ, ᱥᱟᱞᱠᱷᱟᱱ ᱢᱩᱨᱢᱩ ᱫᱚ ᱟᱨᱮᱥᱮᱥ ᱨᱮᱱ ᱮᱡᱮᱱᱴ ᱮ ᱵᱟᱝ ᱠᱟᱱᱟ, ᱱᱤᱭᱟᱹ ᱫᱚ ᱥᱟᱯᱷᱟ ᱥᱟᱹᱯᱷᱤ ᱵᱚᱱ ᱵᱟᱰᱟᱭ ᱠᱮᱫᱟ, ᱵᱟᱰᱟᱭ ᱯᱮ᱾ ᱟᱨᱦᱚᱸ ᱰᱤᱴᱮᱞ ᱛᱮᱧ ᱵᱟᱰᱟᱭ ᱦᱚᱪᱚ ᱯᱮᱭᱟ, ᱰᱤᱴᱮᱞ ᱛᱮ᱾ ᱟᱯᱮ ᱧᱮᱞ ᱯᱮ ᱱᱟᱦᱟᱜ, ᱥᱟᱞᱠᱷᱟᱱ ᱢᱩᱨᱢᱩ ᱮᱡᱮᱱᱰᱟ ᱪᱮᱫ ᱛᱟᱦᱮᱸ ᱠᱟᱱ ᱛᱟᱭᱟ? ᱯᱨᱚᱛᱷᱚᱢ ᱮᱡᱮᱱᱰᱟ, ᱩᱱᱤ ᱵᱷᱟᱥᱟ, 8 ᱥᱤᱰᱩᱞ ᱵᱷᱟᱥᱟ 8 ᱥᱤᱰᱩᱞ ᱨᱮ ᱮᱰ ᱨᱮᱭᱟᱜ, ᱥᱟᱱᱛᱟᱞᱤ ᱵᱷᱟᱥᱟ 8 ᱥᱤᱰᱩᱞ ᱨᱮ ᱮᱰ ᱨᱮᱭᱟᱜ, ᱡᱩᱫᱤ ᱵᱤᱡᱮᱯᱤ ᱡᱟᱦᱟᱸ ᱵᱟᱭ ᱠᱩᱥᱤᱭᱟᱜ ᱠᱟᱱ ᱛᱟᱦᱮᱱᱟ, ᱟᱨ ᱱᱩᱭ 8 ᱥᱤᱰᱩᱞ ᱨᱮ ᱡᱚᱠᱷᱚᱱᱮ ᱮᱰ ᱟᱭ, ᱚᱱᱟ ᱤᱪᱪᱷᱟᱹ ᱛᱟᱦᱮᱸ ᱠᱟᱱ ᱛᱟᱭᱟ᱾ ᱛᱚᱠᱷᱚᱱ ᱩᱱ ᱚᱠᱛᱮ ᱨᱮ ᱵᱷᱟᱥᱟ ᱢᱳᱨᱪᱟ ᱠᱚ ᱵᱮᱱᱟᱣ ᱞᱮᱫᱟ᱾ ᱵᱷᱟᱥᱟ ᱢᱳᱨᱪᱟ ᱨᱮ ᱟᱭᱢᱟ ᱰᱷᱮᱨ ᱥᱚᱝᱜᱚᱴᱷᱚᱱ ᱠᱚ ᱥᱮᱞᱮᱫ ᱠᱚ ᱛᱟᱦᱮᱸ ᱠᱟᱱᱟ, ᱡᱚᱛᱚ ᱦᱚᱲ ᱠᱚ ᱜᱚᱲᱚ ᱞᱮᱱᱟ ᱚᱱᱟᱨᱮ, ᱡᱚᱛᱚ ᱥᱚᱝᱜᱚᱴᱷᱚᱱ ᱠᱚ ᱜᱚᱲᱚ ᱞᱮᱱᱟ ᱟᱨ ᱡᱚᱛᱚ ᱦᱚᱲ ᱠᱚ ᱪᱷᱩᱴᱟᱹᱣ ᱞᱮᱱᱟ᱾ 2003 ᱥᱟᱞ ᱨᱮ 8 ᱥᱤᱰᱩᱞ ᱨᱮ ᱥᱮᱞᱮᱫ ᱞᱟᱹᱜᱤᱫ ᱯᱟᱨᱞᱟᱢᱮᱱᱴ ᱨᱮ ᱵᱷᱟᱥᱚᱱ ᱠᱮᱫᱟ ᱥᱟᱞᱠᱷᱟᱱ ᱢᱩᱨᱢᱩ, ᱟᱨ 2003 ᱥᱟᱞ ᱨᱮ ᱚᱞᱪᱤᱠᱤ ᱥᱠᱨᱤᱯᱴ, ᱥᱟᱱᱛᱟᱞᱤ ᱵᱷᱟᱥᱟ ᱚᱠᱠᱷᱚᱨ ᱢᱮᱱᱟᱜᱼᱟ, ᱥᱟᱱᱛᱟᱞᱤ ᱵᱷᱟᱥᱟ ᱚᱠᱠᱷᱚᱨ ᱢᱮᱱᱟᱜᱼᱟ, ᱦᱮᱸ, ᱥᱠᱨᱤᱯᱴ ᱢᱮᱱᱟᱜ ᱛᱟᱭᱟ, ᱚᱱᱟᱭ ᱥᱤᱞᱮᱠᱴ ᱮᱱᱟ ᱟᱨ ᱚᱱᱟ ᱯᱟᱥ ᱮᱱᱟ, ᱵᱤᱞ ᱯᱟᱥ ᱮᱱᱟ 2003 ᱥᱟᱞ ᱨᱮ᱾ ᱟᱨ ᱚᱱᱟ ᱯᱟᱥ ᱨᱮᱭᱟᱜ ᱡᱟᱦᱟᱸ ᱜᱳᱞ ᱛᱟᱦᱮᱸ ᱠᱟᱱᱟ ᱥᱮ, ᱚᱱᱟ ᱯᱟᱥ ᱨᱮᱭᱟᱜ ᱜᱳᱞ ᱤᱧ ᱞᱟᱹᱭ ᱟᱯᱮ ᱠᱟᱱᱟ ᱱᱟᱦᱟᱜ᱾ ᱱᱩᱭ ᱥᱟᱞᱠᱷᱟᱱ ᱢᱩᱨᱢᱩᱭ ᱛᱟᱦᱮᱸ ᱠᱟᱱᱟ ᱮᱢᱯᱤ 1999 ᱠᱷᱚᱱ 2000 ᱥᱟᱞ ᱨᱮ, 2003 ᱥᱟᱞ ᱨᱮ ᱱᱚᱰᱮ ᱯᱟᱥ ᱟᱠᱟᱱᱟ᱾ ᱩᱱ ᱥᱚᱢᱚᱭ ᱛᱟᱦᱮᱸ ᱠᱟᱱᱟ ᱠᱚᱝᱜᱨᱮᱥ ᱨᱮᱱ ᱥᱚᱨᱠᱟᱨ, ᱠᱚᱝᱜᱨᱮᱥ ᱨᱮᱱ ᱥᱚᱨᱠᱟᱨᱮ ᱛᱟᱦᱮᱸ ᱠᱟᱱᱟ᱾ ᱱᱚᱰᱮ ᱵᱤᱡᱮᱯᱤᱭᱟᱜ ᱢᱮᱡᱚᱨᱤᱴᱤ ᱛᱮ ᱵᱟᱭ ᱦᱩᱡᱩᱜᱚᱜ ᱠᱟᱱᱟ ᱡᱮ ᱥᱟᱱᱛᱟᱞᱤ ᱵᱷᱟᱥᱟ ᱯᱟᱥ ᱞᱟᱹᱜᱤᱫ᱾ ᱛᱚᱠᱷᱚᱱ ᱩᱱᱤ ᱪᱮᱫ ᱮ ᱪᱮᱠᱟ ᱠᱮᱫᱟ ᱡᱮ ᱚᱸᱰᱮ ᱢᱮᱡᱚᱨᱤᱴᱤ 2/3 ᱵᱷᱳᱴ ᱨᱮᱭᱟᱜ ᱢᱮᱡᱚᱨᱤᱴᱤ ᱞᱟᱜᱟᱜᱼᱟ ᱯᱟᱨᱞᱟᱢᱮᱱᱴ ᱨᱮ, ᱞᱳᱠᱥᱚᱵᱷᱟ ᱨᱮ, ᱥᱚᱝᱥᱚᱫ ᱨᱮ, ᱚᱸᱰᱮ 2/3 ᱢᱮᱡᱚᱨᱤᱴᱤ ᱞᱟᱜᱟᱜᱼᱟ᱾ ᱛᱚ ᱠᱷᱟᱹᱞᱤ ᱵᱤᱡᱮᱯᱤᱭᱟᱜ ᱵᱷᱳᱴ ᱛᱮ ᱵᱟᱝ ᱦᱩᱭᱩᱜᱚᱜ ᱠᱟᱱᱟ᱾ ᱥᱟᱞᱠᱷᱟᱱ ᱢᱩᱨᱢᱩᱭ ᱧᱮᱞ ᱠᱮᱫᱟ ᱡᱮ ᱵᱟᱝ, ᱠᱷᱟᱹᱞᱤ ᱵᱤᱡᱮᱯᱤ ᱵᱷᱚᱨᱥᱟ ᱨᱤᱧ ᱛᱟᱦᱮᱱ ᱠᱷᱟᱡ ᱤᱧᱟᱹᱜ ᱥᱟᱱᱛᱟᱞᱤ ᱵᱷᱟᱥᱟ ᱡᱟᱦᱟᱸ 8 ᱥᱤᱰᱩᱞ ᱨᱮ ᱮᱰᱚᱜ ᱨᱮᱭᱟᱜ ᱠᱟᱛᱷᱟ 2003 ᱨᱮ ᱵᱟᱝ ᱯᱟᱥᱚᱜᱼᱟ᱾ ᱩᱱᱤ ᱪᱮᱫ ᱮ ᱪᱤᱠᱟ ᱠᱮᱫᱟ? ᱥᱳᱱᱤᱭᱟ ᱜᱟᱱᱫᱷᱤ ᱴᱷᱮᱡ ᱪᱟᱞᱟᱣ ᱮᱱᱟ, ᱠᱚᱝᱜᱨᱮᱥ ᱨᱮᱱ ᱞᱤᱰᱟᱨ ᱮ ᱛᱟᱦᱮᱸ ᱠᱟᱱᱟ, ᱡᱮᱦᱮᱛᱩ ᱠᱚᱝᱜᱨᱮᱥ ᱨᱮᱱ ᱢᱚᱱᱢᱳᱦᱚᱱ ᱥᱚᱨᱠᱟᱨ ᱮ ᱛᱟᱦᱮᱸ ᱠᱟᱱᱟ ᱩᱱ ᱥᱚᱢᱚᱭ, ᱟᱵᱚᱨᱮᱱ ᱰᱚᱠᱴᱚᱨ ᱢᱚᱱᱢᱳᱦᱚᱱ ᱥᱤᱝ, ᱠᱚᱝᱜᱨᱮᱥ ᱟᱜ ᱥᱚᱨᱠᱟᱨ ᱛᱟᱦᱮᱸ ᱠᱟᱱᱟ᱾ ᱛᱚ ᱩᱱᱤ ᱥᱳᱱᱤᱭᱟ ᱜᱟᱱᱫᱷᱤ ᱞᱟᱹᱭ ᱵᱩᱡᱷᱟᱹᱣ ᱠᱮᱫᱮᱭᱟ ᱡᱮ ᱤᱧᱟᱹᱜ ᱵᱷᱟᱥᱟ ᱥᱟᱱᱛᱟᱞᱤ ᱵᱷᱟᱥᱟ ᱠᱟᱱᱟ ᱟᱨ ᱟᱹᱰᱤ ᱥᱚᱝᱠᱷᱟ ᱨᱮ ᱦᱚᱲ ᱠᱚ ᱨᱚᱲᱟ, ᱚᱱᱟ 8 ᱥᱤᱰᱩᱞ ᱨᱮ ᱮᱰᱚᱜ ᱞᱟᱜᱟᱜᱼᱟ, ᱡᱩᱫᱤ ᱟᱢ ᱵᱟᱢ ᱜᱚᱲᱚ ᱟᱹᱧ ᱠᱷᱟᱱ ᱱᱤᱭᱟᱹ ᱵᱟᱨ ᱱᱤᱭᱟᱹ ᱵᱟᱝ ᱜᱟᱱᱚᱜᱼᱟ᱾ ᱚᱱᱟᱛᱮ ᱥᱟᱞᱠᱷᱟᱱ ᱢᱩᱨᱢᱩ ᱢᱤᱫᱴᱮᱡ ᱰᱟᱭᱞᱚᱜ ᱜᱮᱭᱟ ᱡᱮ ᱥᱳᱱᱤᱭᱟ ᱜᱟᱱᱫᱷᱤ ᱥᱟᱞᱠᱷᱟᱱ ᱢᱩᱨᱢᱩᱭ ᱢᱮᱛᱟᱣ ᱫᱮᱭᱟ, ᱟᱢ ᱢᱟᱢ ᱵᱤᱡᱮᱯᱤ ᱨᱮᱱ ᱠᱟᱱ, ᱤᱧ ᱢᱟ ᱠᱚᱝᱜᱨᱮᱥ ᱴᱷᱮᱱ ᱮᱢ ᱦᱮᱡ ᱟᱠᱟᱱ, ᱟᱢ ᱢᱟ ᱯᱟᱨᱴᱤ ᱠᱷᱚᱱ ᱠᱚ ᱩᱰᱩᱠ ᱢᱮ᱾ ᱟᱫᱚ ᱩᱱ ᱥᱚᱢᱚᱭ ᱠᱟᱛᱷᱟ ᱱᱚᱝᱠᱟᱭ ᱰᱟᱭᱞᱚᱜ ᱤᱫᱤᱭᱟ, ᱡᱟᱦᱟᱸ ᱥᱟᱞᱠᱷᱟᱱ ᱢᱩᱨᱢᱩ ᱟᱡ ᱛᱮᱭ ᱢᱮᱱᱟ ᱡᱮ ᱤᱧ ᱫᱚ ᱱᱤᱛᱚᱜ ᱫᱚ ᱢᱳᱦᱚᱱ ᱵᱟᱜᱟᱱ ᱦᱚᱸᱧ ᱵᱟᱝ ᱠᱟᱱᱟ ᱟᱨ ᱳᱭᱮᱥᱴ ᱵᱮᱝᱜᱚᱞ ᱦᱚᱸᱧ ᱵᱟᱝ ᱠᱟᱱᱟ, ᱢᱟᱱᱮ ᱯᱷᱩᱴᱵᱚᱞ ᱴᱤᱢ ᱨᱮᱭᱟᱜ ᱠᱟᱛᱷᱟᱭ ᱞᱟᱹᱭ ᱤᱫᱤᱭᱟ᱾ ᱢᱳᱦᱚᱱ ᱵᱟᱜᱟᱱ ᱦᱚᱸᱧ ᱵᱟᱝ ᱠᱟᱱᱟ ᱟᱨ ᱢᱚᱦᱟᱢᱮᱰᱟᱱ ᱠᱞᱟᱵᱽ ᱦᱚᱸᱧ ᱵᱟᱝ ᱠᱟᱱᱟ᱾ ᱤᱧ ᱫᱚ ᱥᱟᱱᱛᱟᱞ ᱠᱟᱹᱱᱟᱹᱧ ᱟᱨ ᱥᱟᱱᱛᱟᱞᱟᱜ ᱵᱷᱟᱥᱟ ᱯᱟᱥ ᱨᱮᱭᱟᱜ ᱞᱟᱹᱠᱛᱤ ᱢᱮᱱᱟᱜᱼᱟ᱾ ᱤᱧ ᱵᱟᱹᱧ ᱯᱟᱥ ᱦᱚᱴᱚ ᱠᱟᱜ ᱠᱷᱟᱡ ᱚᱠᱚᱭ ᱦᱚᱸ ᱵᱟᱝ ᱠᱚ ᱯᱟᱥ ᱦᱚᱴᱚ ᱠᱟᱜᱼᱟ᱾ ᱱᱤᱭᱟᱹ ᱠᱟᱛᱷᱟ ᱥᱟᱹᱨᱤᱭᱟ ᱥᱮ ᱵᱟᱝ, ᱚᱱᱟ ᱫᱚᱵᱚᱱ ᱡᱟᱪᱟᱭᱟ ᱟᱨᱦᱚᱸ᱾ ᱛᱚ ᱚᱱᱠᱟ ᱞᱮᱠᱟ ᱛᱮᱜᱮ ᱠᱚᱝᱜᱨᱮᱥ ᱮ ᱜᱚᱲᱚᱭᱮᱱᱟ ᱟᱨ 8 ᱥᱤᱰᱩᱞ ᱠᱚ ᱯᱟᱥ ᱮᱱᱟ, 2/3 ᱢᱮᱡᱚᱨᱤᱴᱤ ᱵᱷᱳᱴ ᱠᱟᱛᱮ ᱵᱳᱰᱳ, ᱚᱱᱟ ᱥᱚᱸᱜᱮ ᱛᱮ ᱡᱟᱭᱦᱳᱠ, ᱚᱱᱟ ᱫᱚ ᱵᱟᱹᱧ ᱞᱟᱹᱭᱟ᱾ ᱛᱚ 2003 ᱨᱮ ᱚᱱᱠᱟ ᱞᱮᱠᱟᱛᱮ ᱟᱵᱚᱣᱟᱜ ᱥᱟᱱᱛᱟᱞᱤ ᱵᱷᱟᱥᱟ ᱯᱟᱥ ᱮᱱᱟ ᱟᱨ ᱱᱤᱛᱚᱜ ᱚᱞᱪᱤᱠᱤ ᱥᱠᱩᱞ, ᱚᱞᱪᱤᱠᱤ ᱥᱠᱨᱤᱯᱴ ᱛᱮ ᱥᱟᱱᱛᱟᱞᱤ ᱵᱷᱟᱥᱟ ᱨᱮᱭᱟᱜ ᱥᱠᱩᱞ, ᱤᱭᱩᱱᱤᱵᱷᱟᱨᱥᱤᱴᱤ, ᱠᱚᱞᱮᱡᱽ ᱡᱚᱛᱚ ᱡᱟᱭᱜᱟ ᱨᱮᱜᱮ ᱢᱮᱱᱟᱜᱼᱟ, ᱟᱹᱰᱤ ᱜᱟᱱ ᱡᱟᱭᱜᱟ ᱨᱮ᱾ ᱡᱷᱟᱲᱠᱷᱚᱸᱰ ᱥᱚᱨᱠᱟᱨ ᱮ ᱛᱟᱭᱱᱚᱢ ᱜᱮᱭᱟ ᱱᱤᱭᱟᱹ ᱞᱟᱹᱜᱤᱫ ᱛᱮ, ᱢᱮᱱᱠᱷᱟᱱ ᱵᱟᱝᱜᱟᱞ ᱥᱚᱨᱠᱟᱨ ᱟᱨ ᱩᱲᱤᱥᱥᱟ ᱥᱚᱨᱠᱟᱨ ᱫᱚᱠᱤᱱ ᱞᱟᱦᱟ ᱜᱮᱭᱟ᱾ ᱟᱫᱚ ᱱᱚᱜᱼᱚᱭ ᱡᱮ ᱯᱟᱥ ᱠᱤᱱᱟ, 8 ᱥᱤᱰᱩᱞ ᱨᱮ ᱮᱰ ᱮᱱᱟ, ᱥᱟᱱᱛᱟᱞᱤ ᱵᱷᱟᱥᱟ ᱯᱟᱥ ᱮᱱᱟ, ᱥᱟᱞᱠᱷᱟᱱ ᱢᱩᱨᱢᱩ ᱱᱚᱜᱼᱚᱭ 2004 ᱯᱚᱨᱮ ᱤᱞᱮᱠᱥᱚᱱ ᱦᱩᱭᱩᱜᱼᱟ ᱥᱮ 2005 ᱨᱮ, 2005 ᱨᱮ ᱡᱤᱛᱟᱹᱜ ᱞᱟᱜᱟᱜᱼᱟ, ᱴᱤᱠᱤᱴ ᱵᱟᱝ ᱠᱚ ᱮᱢᱟᱣᱟᱫᱮᱭᱟ᱾ ᱪᱮᱫᱟᱜ ᱵᱟᱝ ᱠᱚ ᱮᱢᱟᱣᱟᱫᱮᱭᱟ? ᱥᱟᱞᱠᱷᱟᱱ ᱢᱩᱨᱢᱩ ᱠᱚᱝᱜᱨᱮᱥ ᱴᱷᱮᱡ ᱮ ᱪᱟᱞᱟᱣ ᱮᱱᱟ᱾ ᱪᱮᱫᱟᱜ ᱮ ᱪᱟᱞᱟᱜᱼᱟ? ᱪᱮᱫᱟᱜ ᱮ ᱪᱟᱞᱟᱜᱼᱟ ᱠᱚᱝᱜᱨᱮᱥ ᱴᱷᱮᱡ? ᱪᱮᱫᱟᱜ ᱛᱤ ᱠᱟᱴᱟᱭ ᱥᱟᱵᱚᱜᱼᱟ? ᱩᱱᱤ ᱴᱤᱠᱤᱴ ᱜᱮ ᱜᱚᱢᱠᱮ ᱵᱟᱠᱚ ᱮᱢᱟᱣᱟᱫᱮᱭᱟ᱾ ᱱᱤᱛᱚᱜ ᱢᱟ ᱜᱩᱱᱟᱹᱱ ᱯᱮ, ᱡᱩᱫᱤ RSS ᱮ ᱛᱟᱦᱮᱸ ᱠᱚᱜ ᱠᱷᱟᱡ ᱴᱤᱠᱤᱴ ᱠᱚ ᱮᱢ ᱠᱮᱭᱟ ᱥᱮ ᱵᱟᱠᱚ ᱮᱢ ᱠᱮᱭᱟ? ᱟᱨ ᱚᱱᱟ RSS ᱚᱠᱚᱭ ᱠᱚᱠᱚ ᱢᱮᱱᱮᱫ ᱠᱟᱱ, ᱤᱧ ᱞᱟᱹᱭ ᱟᱯᱮᱭᱟ ᱚᱠᱚᱭ ᱠᱚᱠᱚ ᱢᱮᱱᱫᱟ, ᱴᱷᱤᱠ ᱜᱮᱭᱟ? ᱢᱩᱪᱟᱹᱫ ᱫᱷᱟᱹᱨᱤᱡ ᱛᱟᱦᱮᱱ ᱯᱮ᱾ ᱛᱚ ᱴᱤᱠᱤᱴ ᱵᱟᱠᱚ ᱮᱢᱟᱣᱟᱫᱮᱭᱟ, ᱦᱩᱭᱱᱟ᱾ ᱫᱚᱥᱟᱨ, ᱥᱟᱨᱱᱟ ᱠᱳᱰ, ᱵᱷᱟᱨᱚᱛ ᱨᱮ ᱟᱨ ᱚᱠᱚᱭᱴᱟᱜ ᱮ ᱞᱟᱹᱭ ᱪᱮᱫ ᱟᱫ ᱯᱮᱭᱟ ᱡᱮ ᱥᱟᱨᱱᱟ ᱠᱚᱞᱚᱢ ᱠᱳᱰ ᱞᱟᱜᱟᱜᱼᱟ? ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱢᱤᱫᱴᱮᱱ ᱫᱷᱚᱨᱚᱢ ᱠᱚᱞᱚᱢ ᱠᱳᱰ ᱞᱟᱜᱟᱜᱼᱟ, ᱚᱱᱟ ᱫᱚ ᱚᱠᱚᱭᱮ ᱞᱟᱹᱭ ᱪᱮᱫ ᱟᱫ ᱯᱮᱭᱟ? ᱚᱱᱟ ᱫᱚ ᱥᱟᱞᱠᱷᱟᱱ ᱢᱩᱨᱢᱩ ᱜᱮᱭ ᱞᱟᱹᱭ ᱪᱮᱫ ᱟᱫ ᱯᱮᱭᱟ ᱡᱮ ᱥᱟᱱᱛᱟᱲ ᱠᱚ ᱡᱟᱦᱮᱨ ᱛᱷᱟᱱ ᱦᱮᱱᱟᱜ ᱛᱟᱯᱮᱭᱟ, ᱢᱟᱹᱡᱷᱤ ᱛᱷᱟᱱ ᱦᱮᱱᱟᱜ ᱛᱟᱯᱮᱭᱟ, ᱟᱯᱮᱭᱟᱜ ᱠᱩᱫᱩᱢ ᱠᱤᱥᱟᱹ ᱠᱟᱹᱦᱱᱤ ᱡᱚᱛᱚ ᱢᱮᱱᱟᱜᱼᱟ, ᱫᱷᱚᱨᱚᱢ ᱵᱤᱱᱛᱤ ᱠᱚ ᱥᱟᱱᱟᱢ ᱢᱮᱱᱟᱜᱼᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱨᱮᱢ ᱛᱟᱦᱮᱱ ᱠᱷᱟᱱ ᱢᱤᱫᱴᱮᱱ ᱨᱮᱡᱤᱥᱴᱨᱤ ᱞᱟᱜᱟᱜᱼᱟ᱾ ᱨᱮᱡᱤᱥᱴᱨᱤ, ᱪᱮᱫ ᱞᱮᱠᱟ ᱠᱞᱟᱵᱽ ᱵᱚᱱ ᱨᱮᱡᱤᱥᱴᱟᱨ ᱫᱟ ᱥᱮ, ᱚᱱᱠᱟ ᱨᱮᱡᱤᱥᱴᱟᱨ ᱞᱟᱜᱟᱜᱼᱟ᱾ ᱟᱢᱟᱜ ᱫᱷᱚᱨᱚᱢᱮᱢ ᱧᱩᱛᱩᱢ ᱢᱤᱫᱴᱮᱱ, ᱟᱨ ᱨᱮᱡᱤᱥᱴᱟᱨ ᱞᱟᱹᱜᱤᱫ ᱢᱤᱫᱴᱮᱱ ᱧᱩᱛᱩᱢ ᱞᱟᱜᱟᱜᱼᱟ᱾ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱟᱠᱟᱫᱼᱟ ᱥᱟᱨᱱᱟ᱾ ᱚᱱᱟᱛᱮ ᱥᱟᱞᱠᱷᱟᱱ ᱢᱩᱨᱢᱩ ᱦᱚᱸᱭ ᱢᱮᱱᱟ, ᱫᱷᱩᱨᱟᱹᱣ ᱮᱱᱟ, ᱫᱮᱞᱟ ᱥᱟᱨᱱᱟ ᱠᱚᱞᱚᱢ ᱠᱳᱰ ᱵᱚᱱ ᱯᱨᱚᱪᱟᱨ ᱵᱚᱱ ᱫᱷᱩᱨᱟᱹᱜᱼᱟ᱾ ᱥᱟᱞᱠᱷᱟᱱ ᱢᱩᱨᱢᱩ ᱫᱚ ᱢᱤᱫ ᱫᱷᱟᱣ ᱦᱚᱸ ᱵᱟᱭ ᱢᱮᱱ ᱠᱮᱫᱟ ᱥᱟᱨᱱᱟ ᱫᱚ ᱤᱧᱤᱧ ᱧᱩᱛᱩᱢ ᱠᱟᱣᱫᱟ᱾ ᱢᱤᱫ ᱫᱷᱟᱣ ᱦᱚᱸ ᱵᱟᱭ ᱢᱮᱱ ᱠᱮᱫᱟ ᱱᱤᱭᱟᱹ ᱜᱟᱞᱟᱛ ᱯᱷᱮᱢᱤ ᱨᱮ ᱟᱞᱚᱯᱮ ᱛᱟᱦᱮᱱᱟ ᱟᱨ ᱟᱞᱚᱯᱮ ᱜᱩᱱᱟᱹᱱᱚᱜᱼᱟ᱾ ᱥᱟᱞᱠᱷᱟᱱ ᱢᱩᱨᱢᱩ ᱢᱤᱫ ᱫᱷᱟᱣ ᱦᱚᱸ ᱵᱟᱭ ᱢᱮᱱ ᱠᱮᱫᱟ ᱡᱮ ᱥᱟᱨᱱᱟ ᱫᱚ ᱤᱧ ᱧᱩᱛᱩᱢ ᱠᱟᱣᱫᱟ᱾ ᱛᱚ ᱥᱟᱨᱱᱟ ᱫᱷᱚᱨᱚᱢ ᱠᱚᱞᱚᱢ ᱠᱳᱰ ᱞᱟᱜᱟᱜᱼᱟ᱾ ᱡᱩᱫᱤ RSS ᱮ ᱛᱟᱦᱮᱸ ᱠᱚᱜᱼᱟ ᱪᱮ ᱥᱟᱨᱱᱟ ᱠᱚᱞᱚᱢ ᱠᱳᱰ ᱞᱟᱜᱟᱜᱼᱟ, ᱚᱱᱟᱭ ᱢᱮᱱ ᱠᱮᱭᱟ? ᱢᱮᱱ ᱠᱮᱭᱟᱭ? ᱵᱟᱭ ᱢᱮᱱ ᱠᱮᱭᱟ᱾ ᱟᱪᱪᱷᱟ, ᱟᱨᱦᱚᱸ ᱞᱟᱹᱭ ᱟᱯᱮ ᱠᱟᱱᱟ ᱡᱮ ᱥᱟᱞᱠᱷᱟᱱ ᱢᱩᱨᱢᱩ ᱡᱷᱟᱲᱠᱷᱚᱸᱰ ᱨᱮ ᱨᱟᱡᱽ ᱵᱷᱟᱥᱟᱭ ᱠᱷᱚᱡᱚᱜ ᱠᱟᱱ ᱛᱟᱦᱮᱱᱟ᱾ ᱡᱷᱟᱲᱠᱷᱚᱸᱰ ᱨᱮ ᱨᱟᱡᱽ ᱵᱷᱟᱥᱟ ᱱᱤᱛ ᱫᱷᱟᱹᱵᱤᱡ ᱦᱚᱸᱭ ᱠᱷᱚᱡᱚᱜ ᱠᱟᱱ ᱜᱮᱭᱟ᱾ ᱛᱚ RSS ᱨᱮᱱ ᱞᱤᱰᱟᱨ ᱮ ᱛᱟᱦᱮᱸ ᱠᱚᱜ ᱠᱷᱟᱡ ᱨᱟᱡᱽ ᱵᱷᱟᱥᱟᱭ ᱠᱷᱚᱡ ᱠᱚᱜᱼᱟ? ᱢᱟᱥᱮ ᱞᱟᱹᱭ ᱯᱮ᱾ ᱟᱪᱪᱷᱟ, RSS ᱡᱚᱛᱚ ᱠᱷᱚᱱ ᱟᱨᱦᱚᱸ ᱡᱷᱟᱲᱠᱷᱚᱸᱰ ᱨᱮ ᱥᱴᱮᱴ, ᱦᱮᱸ, ᱱᱤᱨᱢᱟᱱ ᱨᱮ ᱟᱹᱰᱤ ᱵᱷᱩᱢᱤᱠᱟ ᱛᱟᱦᱮᱸ ᱠᱟᱱ ᱛᱟᱭᱟ᱾ ᱢᱟᱨᱟᱝ ᱵᱩᱨᱩ, ᱱᱚᱜᱼᱚᱭ ᱢᱟᱨᱟᱝ ᱵᱩᱨᱩ ᱡᱟᱦᱟᱸ ᱯᱚᱨᱮᱥᱱᱟᱛᱷ ᱯᱟᱦᱟᱲ ᱠᱚ ᱢᱮᱛᱟᱜ ᱠᱟᱱ, ᱢᱟᱨᱟᱝ ᱵᱩᱨᱩ ᱯᱚᱨᱮᱥᱱᱟᱛᱷ ᱯᱟᱦᱟᱲ, ᱱᱚᱣᱟ ᱵᱟᱧᱪᱟᱣ ᱨᱮᱭᱟᱜ ᱚᱠᱚᱭᱮ ᱞᱟᱹᱭᱟᱫ ᱯᱮᱭᱟ ᱯᱨᱚᱛᱷᱚᱢ ᱡᱮ ᱟᱵᱚ ᱠᱚ ᱨᱮᱡ ᱟᱠᱟᱫ ᱵᱚᱱᱟ, ᱡᱮ ᱡᱮ.ᱮᱱ ᱴᱷᱮᱡ ᱟᱹᱠᱷᱨᱤᱧ ᱠᱮᱫᱟ ᱦᱮᱢᱚᱱᱛ ᱥᱚᱨᱮᱱ, ᱡᱷᱟᱲᱠᱷᱚᱸᱰ ᱥᱚᱨᱠᱟᱨᱮ ᱟᱹᱠᱷᱨᱤᱧ ᱠᱮᱫᱟ? ᱱᱚᱣᱟ ᱚᱠᱚᱭᱮ ᱞᱟᱹᱭᱟᱫ ᱯᱮᱭᱟ? ᱱᱩᱭ ᱥᱟᱞᱠᱷᱟᱱ ᱢᱩᱨᱢᱩ ᱜᱮᱭ ᱞᱟᱹᱭᱟᱫ ᱵᱚᱱᱟ ᱡᱮ ᱵᱟᱝ, ᱱᱤᱭᱟᱹ ᱠᱚ ᱟᱹᱠᱷᱨᱤᱧ ᱟᱠᱟᱫᱟ ᱢᱟᱨᱟᱝ ᱵᱩᱨᱩ ᱟᱵᱚᱣᱟᱜ, ᱡᱟᱦᱟᱸ ᱫᱚ ᱦᱤᱱᱫᱤ ᱛᱮᱠᱚ ᱢᱮᱛᱟᱜ ᱠᱟᱱᱟ ᱯᱚᱨᱮᱥᱱᱟᱛᱷ ᱯᱟᱦᱟᱲ, ᱚᱱᱟ ᱠᱚ ᱟᱹᱠᱷᱨᱤᱧ ᱟᱠᱟᱫᱟᱭ, ᱚᱱᱟ ᱟᱵᱚᱣᱟᱜ ᱯᱟᱦᱟᱲ ᱠᱟᱱᱟ᱾ ᱚᱱᱟ ᱚᱠᱚᱭ ᱞᱟᱹᱭ ᱟᱵᱚᱱᱟ? ᱥᱟᱞᱠᱷᱟᱱ ᱢᱩᱨᱢᱩ ᱞᱟᱹᱭ ᱟᱵᱚᱱᱟ᱾ ᱡᱩᱫᱤ ᱟᱨᱮᱥᱮᱥ ᱮ ᱛᱟᱦᱮᱸ ᱠᱚᱜᱼᱟ, ᱱᱤᱭᱟᱹ ᱠᱚᱭ ᱞᱟᱹᱭ ᱵᱟᱲᱟ ᱠᱮᱵᱚᱱᱟ? ᱵᱟᱭ ᱞᱟᱹᱭ ᱠᱮᱵᱚᱱᱟ ᱜᱚᱢᱠᱮ᱾ ᱡᱚᱛᱚ ᱠᱷᱚᱱ ᱤᱢᱯᱚᱨᱴᱮᱱᱴ ᱢᱚᱱᱰᱚᱞ ᱢᱩᱨᱢᱩ ᱢᱮᱱᱟᱭᱟ, ᱥᱤᱫᱩ ᱠᱟᱹᱱᱩ ᱯᱳᱥᱴ ᱚᱯᱷᱤᱥ ᱮ ᱴᱤᱠᱤᱴ ᱮ ᱯᱟᱥ ᱦᱚᱪᱚ ᱠᱮᱫᱟ᱾ ᱥᱤᱫᱩ ᱠᱟᱹᱱᱩ ᱯᱳᱥᱴ ᱚᱯᱷᱤᱥ ᱨᱮᱭᱟᱜ ᱴᱤᱠᱤᱴ ᱯᱮ ᱧᱮᱞ ᱠᱟᱜᱼᱟ ᱥᱮ? ᱚᱱᱟ ᱴᱤᱠᱤᱴ, ᱚᱱᱟ ᱯᱟᱥ ᱚᱠᱚᱭ ᱵᱮᱱᱟᱣ ᱦᱚᱪᱚ ᱠᱟᱜᱼᱟ? ᱥᱟᱞᱠᱷᱟᱱ ᱢᱩᱨᱢᱩᱭ ᱵᱮᱱᱟᱣ ᱦᱚᱪᱚ ᱠᱟᱜᱼᱟ᱾ ᱟᱨᱮᱥᱮᱥ ᱮ ᱛᱟᱦᱮᱸ ᱠᱚᱜ ᱠᱷᱟᱡ ᱱᱤᱭᱟᱹ ᱠᱚᱭ ᱠᱟᱹᱢᱤ ᱠᱮᱭᱟ? ᱱᱤᱭᱟᱹ ᱠᱚᱫᱚ ᱤᱛᱤᱦᱟᱥ ᱠᱟᱱᱟ, ᱤᱛᱤᱦᱟᱥ ᱨᱮ ᱚᱞᱚᱜᱚᱜᱼᱟ ᱱᱤᱭᱟᱹ ᱠᱚᱜᱮ᱾ ᱱᱤᱭᱟᱹ ᱠᱚᱜᱮ ᱚᱞᱚᱜ ᱱᱟᱦᱟᱜ, ᱯᱟᱲᱦᱟᱣ ᱠᱚ ᱱᱟᱦᱟᱜ ᱦᱤᱡᱩᱜ ᱠᱟᱱ ᱡᱮᱱᱟᱨᱮᱥᱚᱱ ᱨᱮᱱ ᱜᱤᱫᱽᱨᱟᱹ ᱠᱚ ᱟᱵᱚᱨᱮᱱ᱾ ᱥᱤᱫᱩ ᱠᱟᱹᱱᱩ ᱴᱨᱟᱥᱴ ᱧᱩᱛᱩᱢ ᱛᱮ, ᱥᱤᱫᱩ ᱠᱟᱹᱱᱩ ᱴᱨᱟᱥᱴ ᱧᱩᱛᱩᱢ ᱛᱮ 150 ᱠᱟᱨᱳᱲ, ᱡᱟᱛᱮ ᱢᱤᱫᱴᱟᱝ ᱴᱨᱟᱥᱴ ᱛᱮᱭᱟᱨᱚᱜ ᱢᱟ᱾ 150 ᱠᱟᱨᱳᱲ ᱴᱨᱟᱥᱴ, ᱵᱟᱝ ᱫᱚ 100 ᱠᱟᱨᱳᱲ ᱴᱨᱟᱥᱴ, ᱱᱚᱝᱠᱟ ᱱᱟᱦᱟᱜ, ᱤᱧ ᱡᱩᱫᱤᱧ ᱜᱟᱞᱟᱛ ᱜᱮ ᱠᱷᱟᱡ ᱦᱟᱸᱜ ᱥᱟᱹᱦᱤᱧ ᱢᱮᱱᱫᱟ᱾ ᱛᱚ ᱱᱤᱱᱟᱹᱜ ᱜᱟᱱ ᱴᱨᱟᱥᱴ ᱠᱷᱚᱡᱚᱜᱚᱜ ᱢᱟᱭ, 150 ᱠᱟᱨᱳᱲ ᱴᱨᱟᱥᱴ ᱡᱟᱛᱮ ᱮᱢᱚᱜᱚᱜ ᱢᱟ ᱥᱮᱱᱴᱨᱟᱞ ᱥᱚᱨᱠᱟᱨ ᱟᱨ ᱥᱴᱮᱴ ᱥᱚᱨᱠᱟᱨ ᱤᱫᱤ ᱠᱟᱛᱮ, ᱱᱚᱣᱟ ᱮᱡᱮᱱᱰᱟ ᱛᱟᱦᱮᱸ ᱠᱟᱱ ᱛᱟᱭᱟ᱾ ᱱᱩᱭ ᱡᱩᱫᱤ ᱟᱨᱮᱥᱮᱥ ᱮ ᱛᱟᱦᱮᱸ ᱠᱚᱜᱼᱟ, ᱛᱟᱦᱚᱞᱮ ᱠᱷᱟᱡ ᱫᱚ ᱱᱚᱣᱟ ᱠᱚ ᱮᱡᱮᱱᱰᱟ ᱛᱟᱦᱮᱸ ᱠᱚᱜ ᱛᱟᱭᱟ? ᱢᱟᱥᱮ ᱞᱟᱹᱭ ᱯᱮ ᱟᱯᱮ᱾ ᱟᱪᱪᱷᱟ, ᱱᱩᱭ ᱢᱚᱱᱰᱚᱞ ᱢᱩᱨᱢᱩ, ᱡᱟᱦᱟᱸ ᱫᱚ ᱥᱤᱠᱥᱛᱷ ᱡᱮᱱᱟᱨᱮᱥᱚᱱ ᱵᱚᱱ ᱢᱮᱛᱟᱭ ᱠᱟᱱᱟ, ᱱᱤᱛᱚᱜ ᱱᱩᱭ ᱵᱤᱡᱮᱯᱤ ᱨᱮ ᱢᱮᱱᱟᱭᱟ, ᱵᱤᱡᱮᱯᱤ ᱨᱮ ᱢᱮᱱᱟᱭᱟ᱾ ᱱᱩᱭ ᱢᱟ ᱵᱟᱪᱚᱭ ᱢᱮᱱᱮᱫ ᱠᱟᱱ ᱡᱮ ᱵᱟᱝ, ᱤᱧ ᱨᱮᱱ ᱥᱤᱫᱩ ᱠᱟᱹᱱᱩ ᱧᱩᱛᱩᱢ ᱛᱮ ᱴᱨᱟᱥᱴ ᱵᱮᱱᱟᱣ ᱞᱟᱜᱟᱜᱼᱟ, ᱟᱨ ᱚᱱᱟᱨᱮ 100 ᱠᱟᱨᱳᱲ, 150 ᱠᱟᱨᱳᱲ ᱢᱤᱫᱴᱟᱝ ᱴᱨᱟᱥᱴ ᱧᱩᱛᱩᱢ ᱛᱮ ᱮᱢᱟᱹᱧ ᱯᱮ ᱫᱮᱱ᱾ ᱚᱱᱟ ᱢᱟ ᱵᱟᱭ ᱨᱚᱲᱮᱫ ᱠᱟᱱ, ᱨᱟᱜ ᱦᱚᱸ ᱵᱟᱭ ᱨᱟᱜ ᱮᱫ ᱠᱟᱱ᱾ ᱛᱚ ᱱᱩᱭ ᱫᱚ ᱪᱤᱞᱤᱢ ᱢᱮᱛᱟᱭᱟ? ᱫᱚᱜᱞᱟᱢ ᱢᱮᱛᱟᱭᱟ ᱥᱮ ᱪᱤᱞᱤᱢ ᱢᱮᱛᱟᱭᱟ? ᱵᱷᱟᱹᱭ, ᱱᱚᱛᱮ ᱥᱟᱞᱠᱷᱟᱱ ᱢᱩᱨᱢᱩᱭ ᱢᱮᱱᱫᱟ ᱴᱨᱟᱥᱴ ᱠᱷᱚᱡᱚᱜᱚᱜ ᱢᱮ, ᱟᱨ ᱱᱩᱭ ᱫᱚ ᱪᱩᱯᱪᱟᱯ ᱢᱮᱱᱟᱭ᱾ ᱛᱚ ᱱᱚᱣᱟ ᱫᱚ ᱪᱮᱫ ᱢᱮᱱᱟ, ᱵᱚᱠᱟ ᱜᱮᱵᱚᱱ ᱢᱮᱛᱟᱜᱼᱟ ᱵᱟᱝ? ᱵᱷᱟᱹᱭ, ᱱᱩᱭ ᱦᱚᱸ ᱨᱚᱲ ᱨᱮᱭᱟᱜ ᱫᱚᱨᱠᱟᱨ ᱛᱟᱦᱮᱸ ᱠᱟᱱ ᱛᱟᱭᱟ᱾ ᱵᱟᱭ ᱨᱚᱲ ᱮᱫᱟ, ᱚᱱᱟ ᱫᱚ ᱪᱮᱫ ᱨᱮᱭᱟᱜ ᱠᱟᱱᱟ, ᱚᱱᱟ ᱫᱚ ᱩᱱᱤ ᱜᱮ ᱵᱟᱰᱟᱭᱟ᱾ ᱢᱮᱱᱠᱷᱟᱱ ᱱᱚᱣᱟ ᱫᱚ ᱢᱤᱫᱴᱮᱱ ᱪᱮᱫ ᱵᱚᱱ ᱢᱮᱛᱟᱜᱼᱟ, ᱢᱟᱱᱮ ᱫᱚᱜᱞᱟᱯᱟᱱ ᱜᱮᱵᱚᱱ ᱢᱮᱛᱟᱜᱼᱟ᱾ ᱟᱪᱪᱷᱟ, ᱡᱩᱫᱤ ᱱᱚᱣᱟ ᱠᱚ, ᱛᱟᱦᱞᱮ ᱱᱩᱭ ᱢᱚᱱᱰᱚᱞ ᱢᱩᱨᱢᱩ ᱫᱚ ᱪᱤᱞᱤ ᱦᱩᱭᱩᱜᱼᱟ ᱱᱤᱛᱚᱜ ᱵᱤᱡᱮᱯᱤ ᱨᱮ ᱡᱮ ᱢᱮᱱᱟᱭ? ᱢᱚᱱᱰᱚᱞ ᱢᱩᱨᱢᱩ, ᱥᱟᱞᱠᱷᱟᱱ ᱢᱩᱨᱢᱩ ᱢᱟ ᱟᱯᱮ ᱯᱮ ᱢᱮᱛᱟᱭ ᱠᱟᱱ ᱡᱮ ᱟᱨᱮᱥᱮᱥ ᱨᱮᱱ ᱮᱡᱮᱱᱴ ᱠᱟᱱᱟᱭ, ᱛᱚ ᱱᱩᱭ ᱢᱚᱱᱰᱚᱞ ᱢᱩᱨᱢᱩ ᱫᱚ ᱪᱤᱞᱤ ᱵᱮᱱᱟᱜᱼᱟ? ᱢᱟᱥᱮ ᱞᱟᱹᱭ ᱯᱮ ᱟᱯᱮ, ᱟᱯᱮ ᱜᱮ ᱞᱟᱹᱭ ᱯᱮ᱾ ᱟᱪᱪᱷᱟ, ᱩᱱᱟᱹᱜ ᱜᱟᱱ ᱦᱩᱭᱱᱟ, ᱟᱨ ᱵᱚᱱ ᱵᱟᱰᱟᱭ ᱠᱟᱜ ᱞᱟᱹᱜᱤᱫ ᱫᱮᱞᱟ᱾ ᱱᱤᱛᱚᱜ ᱦᱩᱭᱱᱟ ᱥᱟᱞᱠᱷᱟᱱ ᱢᱩᱨᱢᱩ, ᱡᱟᱦᱟᱸ ᱚᱠᱚᱭ ᱠᱚ ᱟᱨᱮᱥᱮᱥ ᱠᱚ ᱢᱮᱛᱟᱜ ᱨᱮᱱ ᱮᱡᱮᱱᱴ ᱠᱟᱱᱟᱭ, ᱥᱟᱞᱠᱷᱟᱱ ᱢᱩᱨᱢᱩ ᱡᱮ ᱟᱨᱮᱥᱮᱥ ᱨᱮᱱ ᱮᱡᱮᱱᱴ ᱠᱟᱱᱟᱭ, ᱚᱠᱚᱭ ᱠᱚᱠᱚ ᱢᱮᱱ ᱮᱫᱟ? ᱡᱚᱛᱚ ᱠᱷᱚᱱ ᱯᱨᱚᱛᱷᱚᱢ ᱠᱚ ᱢᱮᱱ ᱮᱫᱟ ᱩᱱᱠᱩ ᱫᱚ ᱠᱷᱨᱤᱥᱴᱟᱱ ᱠᱟᱱᱟ ᱠᱚ᱾ ᱪᱮᱫᱟᱜ ᱠᱚ ᱢᱮᱱ ᱮᱫᱟ ᱵᱟᱰᱟᱭ ᱜᱮᱭᱟ ᱯᱮ? ᱩᱱᱠᱩ ᱠᱚ ᱵᱟᱰᱟᱭᱟ ᱡᱮ ᱥᱟᱞᱠᱷᱟᱱ ᱢᱩᱨᱢᱩ ᱜᱮ ᱚᱱᱠᱟᱱ ᱦᱮᱨᱮᱞ ᱠᱟᱱᱟᱭ, ᱡᱟᱦᱟᱸ ᱫᱚ ᱠᱷᱨᱤᱥᱴᱟᱱ ᱠᱚ ᱫᱟᱜ ᱮ ᱧᱩ ᱦᱚᱪᱚ ᱫᱟᱲᱮᱭᱟᱠᱚᱣᱟ᱾ ᱡᱟᱦᱟᱸ ᱢᱤᱥᱚᱱᱟᱨᱤ ᱠᱚ, ᱢᱤᱥᱚᱱ ᱠᱚ ᱢᱮᱱᱟᱜᱼᱟ ᱥᱮ, ᱯᱷᱟᱫᱟᱨ ᱯᱟᱥᱴᱚᱨ ᱠᱚ ᱢᱮᱱᱟᱜ ᱠᱚᱣᱟ ᱥᱮ, ᱩᱱᱠᱩ ᱠᱚ ᱱᱩᱭᱮ ᱞᱟᱸᱜᱟ ᱫᱟᱲᱮᱭᱟᱠᱚᱣᱟ᱾ ᱱᱩᱭ ᱴᱷᱮᱡ ᱜᱮ ᱚᱱᱟ ᱫᱟᱲᱮ ᱢᱮᱱᱟᱜᱼᱟ᱾ ᱟᱨ ᱚᱱᱟ ᱫᱟᱲᱮ ᱚᱠᱚᱭ ᱴᱷᱮᱡ ᱢᱮᱱᱟᱜᱼᱟ? ᱯᱟᱵᱽᱞᱤᱠ ᱴᱷᱮᱡ ᱢᱮᱱᱟᱜᱼᱟ, ᱥᱟᱱᱛᱟᱲ ᱥᱚᱢᱟᱡᱽ ᱨᱮᱱ ᱦᱚᱲ ᱠᱚ ᱴᱷᱮᱡ ᱢᱮᱱᱟᱜᱼᱟ᱾ ᱥᱟᱱᱛᱟᱲ ᱥᱚᱢᱟᱡᱽ ᱨᱮᱱ ᱦᱚᱲ ᱡᱟᱛᱮ ᱥᱟᱞᱠᱷᱟᱱ ᱢᱩᱨᱢᱩ ᱚᱱᱠᱟᱱ ᱫᱟᱲᱮᱭᱟᱱ ᱦᱚᱲ ᱵᱟᱝ ᱠᱚ ᱵᱮᱱᱟᱣᱮ, ᱚᱱᱟ ᱥᱤᱫᱩ ᱢᱩᱨᱢᱩ ᱞᱮᱠᱟᱱ ᱦᱚᱲ, ᱠᱟᱹᱱᱩ ᱢᱩᱨᱢᱩ ᱞᱮᱠᱟᱱ ᱦᱚᱲ, ᱛᱤᱞᱠᱟᱹ ᱢᱩᱨᱢᱩ ᱞᱮᱠᱟᱱ ᱦᱚᱲ, ᱵᱤᱨᱥᱟᱹ ᱢᱩᱱᱰᱟᱹ ᱞᱮᱠᱟᱱ ᱦᱚᱲ ᱡᱟᱛᱮ ᱵᱟᱝ ᱠᱚ ᱵᱮᱱᱟᱣᱮ, ᱚᱱᱟ ᱠᱚ ᱤᱪᱪᱷᱟᱹ ᱠᱟᱱ ᱛᱟᱠᱚᱣᱟ ᱱᱩᱠᱩ, ᱚᱱᱟ ᱠᱚ ᱵᱩᱡᱷᱟᱹᱣ ᱧᱟᱢ ᱠᱟᱫᱟ ᱱᱩᱠᱩ ᱠᱷᱨᱤᱥᱴᱟᱱ ᱠᱚ᱾ ᱚᱱᱟᱛᱮ ᱱᱩᱠᱩ ᱵᱟᱨ ᱵᱟᱨ ᱠᱚ ᱢᱮᱱᱫᱟ ᱡᱮ ᱥᱟᱞᱠᱷᱟᱱ ᱢᱩᱨᱢᱩ ᱫᱚ RSS ᱨᱮᱱ ᱮᱡᱮᱱᱴ ᱠᱟᱱᱟᱭ᱾ ᱪᱮᱫᱟᱜ ᱠᱚ ᱢᱮᱱ ᱮᱫᱟ? ᱩᱱ ᱥᱚᱢᱚᱭ ᱨᱮ, 1998 ᱠᱷᱚᱱ 2004 ᱥᱟᱞ ᱫᱷᱟᱹᱨᱤᱡ ᱩᱱᱤ BJP ᱨᱮᱱ MP ᱛᱟᱦᱮᱸ ᱠᱟᱱᱟ, ᱚᱱᱟ ᱛᱮᱠᱚ ᱢᱮᱱ ᱮᱫᱟ᱾ ᱟᱨ ᱩᱱᱤ BJP ᱠᱷᱚᱱ ᱠᱚ ᱩᱰᱩᱠ ᱜᱤᱰᱤ ᱟᱠᱟᱫᱮᱭᱟ, ᱛᱚ ᱪᱮᱠᱟᱛᱮ ᱩᱱᱤ RSS ᱨᱮᱱ ᱮᱡᱮᱱᱴ ᱮ ᱦᱩᱭᱩᱜᱼᱟ? ᱟᱨ ᱚᱠᱚᱭᱴᱟᱜ ᱠᱚ ᱢᱮᱱᱫᱟ, ᱵᱮᱥ ᱠᱤᱪᱷᱩ ᱠᱚᱭᱮᱠᱴᱤ ᱤᱭᱟᱹ ᱢᱮᱱᱟᱜ ᱠᱚᱣᱟ, ᱢᱟᱱᱮ ᱥᱚᱝᱜᱚᱴᱷᱚᱱ ᱢᱮᱱᱟᱜ ᱠᱚᱣᱟ, ᱡᱚᱛᱚ ᱥᱚᱝᱜᱚᱴᱷᱚᱱ ᱫᱚ ᱵᱟᱝ, ᱠᱚᱭᱮᱠᱴᱤ ᱥᱚᱝᱜᱚᱴᱷᱚᱱ᱾ ᱪᱮᱫ ᱞᱮᱠᱟ ᱦᱳ ᱱᱤᱭᱩᱡᱽ ᱢᱮᱱᱟᱭᱟ, ᱦᱳ ᱥᱟᱱᱛᱟᱞᱤ ᱱᱤᱭᱩᱡᱽ ᱢᱮᱱᱟᱭᱟ, ᱩᱲᱤᱥᱥᱟ ᱠᱷᱚᱱᱟᱜ ᱤᱭᱟᱹ, ᱩᱱᱤ ᱦᱚᱸ ᱱᱩᱭ ᱵᱤᱨᱩᱫᱽ ᱨᱮᱜᱮᱭ ᱨᱚᱲᱟ, ᱢᱮᱱᱠᱷᱟᱱ ᱱᱩᱭᱟᱜ ᱵᱮᱥ ᱟᱨ ᱵᱟᱹᱲᱤᱡ ᱚᱠᱟᱴᱟᱜ ᱢᱮᱱᱟᱜᱼᱟ ᱚᱱᱟᱴᱟᱜ ᱫᱚ ᱵᱟᱝ ᱠᱚ ᱨᱚᱲᱟ᱾ ᱠᱷᱟᱹᱞᱤ ᱱᱩᱠᱩ ᱵᱚᱱ ᱟᱸᱡᱚᱢ ᱠᱚᱣᱟ ᱡᱮ ᱱᱚᱸᱰᱮ ᱠᱷᱚᱱ ᱠᱚ ᱞᱟᱜᱟ ᱠᱮᱫᱮᱭᱟ, ᱦᱟᱸᱰᱮ ᱠᱷᱚᱱ ᱠᱚ ᱞᱟᱜᱟ ᱠᱮᱫᱮᱭᱟ, ᱦᱮᱸ, ᱢᱮᱱᱠᱷᱟᱱ ᱱᱩᱭᱟᱜ ᱡᱮ ᱡᱟᱦᱟᱸ ᱮᱡᱮᱱᱰᱟ ᱢᱮᱱᱟᱜ ᱵᱷᱟᱹᱭ, ᱢᱟᱱᱮ ᱩᱱᱤᱭᱟᱜ ᱠᱟᱹᱢᱤ ᱡᱮ ᱢᱮᱱᱟᱜ, ᱚᱱᱟ ᱫᱚ ᱪᱟᱨᱪᱟ ᱵᱟᱝ ᱠᱚ ᱪᱟᱨᱪᱟᱭᱟ᱾ ᱟᱨ ᱱᱚᱣᱟ ᱠᱚ ᱵᱟᱝ ᱪᱟᱨᱪᱟ ᱠᱷᱟᱹᱛᱤᱨ ᱛᱮ ᱛᱤᱦᱤᱧ ᱫᱷᱟᱹᱵᱤᱡ ᱨᱮᱦᱚᱸ ᱟᱵᱚᱨᱮᱱ ᱥᱟᱱᱛᱟᱞ ᱥᱚᱢᱟᱡᱽ ᱨᱮᱱ ᱡᱟᱦᱟᱸ ᱞᱟᱹᱲᱠᱟᱹ ᱠᱚ ᱛᱟᱦᱮᱸ ᱠᱟᱱ ᱥᱤᱫᱩ ᱢᱩᱨᱢᱩ, ᱠᱟᱹᱱᱩ ᱢᱩᱨᱢᱩ ᱛᱟᱹᱠᱤᱱᱟᱜ ᱤᱛᱤᱦᱟᱥ ᱨᱮ ᱞᱟᱹᱴᱩ ᱢᱟᱨᱟᱝ ᱡᱟᱭᱜᱟ ᱵᱟᱭ ᱧᱟᱢ ᱟᱠᱟᱫᱟ᱾ ᱚᱱᱟ ᱨᱮᱭᱟᱜ ᱫᱳᱥᱤᱫᱟᱨ ᱫᱚ ᱟᱵᱚ ᱜᱮ᱾ ᱪᱮᱫᱟᱜ ᱥᱮ ᱟᱵᱚ ᱜᱮ ᱪᱟᱨᱪᱟ ᱵᱟᱝᱵᱚᱱ ᱠᱷᱚᱡᱚᱜᱼᱟ ᱟᱨ ᱟᱵᱚ ᱵᱟᱝ ᱮᱡᱮᱱᱰᱟ ᱵᱟᱝᱵᱚᱱ ᱪᱟᱨᱪᱟᱭᱟ᱾ ᱟᱨ ᱱᱤᱛᱚᱜ ᱦᱚᱸ ᱚᱱᱟ ᱜᱮ ᱦᱩᱭᱩᱜᱚᱜ ᱠᱟᱱᱟ ᱡᱮ ᱤᱛᱤᱦᱟᱥ ᱨᱮ ᱵᱟᱝ ᱠᱚ ᱚᱞ ᱦᱚᱪᱚᱣᱟᱜᱼᱟ᱾ ᱛᱚ ᱦᱚᱸᱜᱼᱚ ᱱᱚᱣᱟ ᱠᱟᱛᱷᱟ ᱦᱩᱭᱱᱟ, ᱟᱹᱰᱤ ᱜᱟᱱ ᱡᱤᱞᱤᱧ ᱮᱱᱟ ᱵᱷᱤᱰᱤᱭᱳ, ᱟᱥᱚᱜ ᱠᱟᱱᱟ ᱱᱤᱱᱟᱹᱜ ᱫᱷᱟᱹᱵᱤᱡ ᱯᱮ ᱧᱮᱞ ᱠᱮᱫᱟ᱾ ᱟᱨᱦᱚᱸ ᱰᱷᱮᱨ ᱟᱹᱰᱤ ᱟᱹᱰᱤ ᱟᱭᱢᱟ ᱥᱟᱨᱦᱟᱣ᱾ ᱟᱨ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱟᱨ ᱮᱴᱟᱜ ᱦᱚᱲ ᱵᱩᱡᱷᱟᱹᱣ ᱦᱚᱪᱚ ᱠᱚ ᱛᱟᱵᱚ ᱯᱮ ᱡᱮ ᱥᱟᱞᱠᱷᱟᱱ ᱢᱩᱨᱢᱩ ᱫᱚ RSS ᱨᱮᱱ ᱮᱡᱮᱱᱴ ᱫᱚᱭ ᱵᱟᱝ ᱠᱟᱱᱟ, ᱱᱩᱭ ᱫᱚ ᱮᱠᱪᱩᱭᱮᱞᱤ ᱢᱚᱱᱮ ᱚᱱᱛᱚᱨ ᱠᱷᱚᱱ ᱥᱟᱶᱛᱟ ᱥᱚᱢᱟᱡᱽ ᱨᱮᱱ ᱦᱚᱲ ᱠᱚ ᱡᱟᱛᱮ ᱯᱚᱞᱤᱴᱤᱠᱮᱞ ᱠᱚ ᱪᱮᱫᱚᱜ ᱢᱟ, ᱥᱮᱪᱮᱫᱚᱜ ᱢᱟ ᱟᱨ ᱯᱚᱞᱤᱴᱤᱠᱮᱞ ᱞᱮᱠᱟᱛᱮ ᱠᱚ ᱡᱩᱢᱤᱫᱚᱜ ᱢᱟ ᱟᱨ RSS ᱞᱮᱠᱟᱱ ᱢᱤᱫᱴᱮᱱ ᱞᱟᱹᱴᱩ ᱯᱟᱨᱴᱤ ᱟᱭᱟᱜ ᱠᱟᱛᱷᱟ ᱞᱮᱠᱟ ᱠᱚ ᱪᱟᱞᱟᱜ᱾ ᱛᱮᱦᱮᱧ RSS ᱟᱜ ᱠᱟᱛᱷᱟ ᱛᱮ BJP ᱪᱟᱞᱟᱜ ᱠᱟᱱᱟ᱾ ᱚᱱᱠᱟ ᱜᱮ ᱱᱩᱭ ᱟᱥᱟᱣᱟᱜ ᱠᱩᱠᱢᱩ ᱦᱚᱸ ᱛᱟᱦᱮᱸ ᱠᱟᱱᱟ, ᱦᱩᱭ ᱫᱟᱲᱮᱭᱟᱜᱼᱟ ᱡᱮ ᱢᱤᱫᱴᱮᱱ ᱯᱟᱨᱴᱤ ᱤᱧᱟᱹᱜ ᱠᱟᱛᱷᱟ ᱛᱮᱭ ᱪᱟᱞᱟᱜ ᱢᱟ᱾ ᱥᱮ ᱤᱭᱟᱹ ᱥᱟᱞᱠᱷᱟᱱ ᱢᱩᱨᱢᱩ ᱫᱚ ᱵᱟᱭ ᱛᱟᱦᱮᱱᱟ, ᱥᱟᱞᱠᱷᱟᱱ ᱢᱩᱨᱢᱩ ᱵᱟᱭ ᱛᱟᱦᱮᱱᱟ, ᱜᱩᱡᱩᱜ ᱜᱮᱭᱟᱭ᱾ ᱟᱥᱟ ᱫᱚ ᱛᱟᱦᱮᱱᱚᱜᱼᱟ, ᱩᱱᱤᱭᱟᱜ ᱵᱤᱪᱟᱹᱨ ᱫᱷᱟᱨᱟ ᱫᱚ ᱛᱟᱦᱮᱱᱚᱜ ᱜᱮᱭᱟ᱾ ᱦᱮᱸ, ᱱᱤᱭᱟᱹ ᱠᱚ ᱦᱤᱥᱴᱨᱤᱧ ᱞᱟᱹᱭ ᱠᱮᱫ, 150 ᱠᱟᱨᱳᱲ ᱴᱨᱟᱥᱴ ᱵᱮᱱᱟᱣ ᱢᱮ, 8 ᱥᱤᱰᱩᱞ ᱨᱮ ᱥᱮᱞᱮᱫ ᱨᱮᱭᱟᱜ, ᱯᱟᱥ ᱨᱮᱭᱟᱜ, ᱛᱟᱨᱯᱚᱨᱮ ᱥᱟᱨᱱᱟ ᱫᱷᱚᱨᱚᱢ ᱠᱚᱞᱚᱢ ᱠᱳᱰ ᱠᱚᱭ ᱨᱮᱭᱟᱜ, ᱢᱟᱨᱟᱝ ᱵᱩᱨᱩ ᱵᱟᱧᱪᱟᱣ ᱨᱮᱭᱟᱜ, ᱱᱤᱭᱟᱹ ᱠᱚᱫᱚ ᱛᱟᱦᱮᱱ ᱛᱟᱭ ᱜᱮᱭᱟ᱾ ᱱᱤᱭᱟᱹ ᱮᱢᱯᱤ ᱠᱟᱱᱟ, 10 ᱵᱚᱪᱷᱚᱨ ᱫᱷᱟᱹᱨᱤᱡ ᱮᱢᱯᱤ ᱛᱟᱦᱮᱸ ᱠᱟᱱᱟ, ᱵᱟᱵᱟᱨ ᱫᱷᱚᱢᱮ ᱡᱤᱛᱟᱹᱣ ᱞᱮᱱᱟ, ᱱᱤᱭᱟᱹ ᱠᱚᱫᱚ ᱤᱛᱤᱦᱟᱥ ᱨᱮ ᱚᱞᱚᱜ ᱛᱟᱭᱟ, ᱛᱟᱦᱮᱱ ᱛᱟᱭ ᱜᱮᱭᱟ, ᱟᱯᱮ ᱯᱮ ᱢᱟᱱᱟᱣᱮ ᱪᱟᱦᱮ ᱵᱟᱯᱮ ᱢᱟᱱᱟᱣᱮ᱾ ᱛᱚ ᱫᱮᱞᱟ, ᱟᱹᱰᱤ ᱟᱭᱢᱟ ᱥᱟᱨᱦᱟᱣ, ᱟᱯᱮ 22-23 ᱢᱤᱱᱤᱴ, 23 ᱢᱤᱱᱤᱴ ᱠᱷᱚᱱ ᱰᱷᱮᱨ ᱮᱱᱟ, ᱟᱯᱮ ᱯᱮ ᱧᱮᱞᱮᱫ ᱠᱟᱱᱟ᱾ ᱟᱨ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ, ᱟᱯᱮ ᱥᱮᱭᱟᱨ ᱛᱟᱵᱚ ᱯᱮ᱾ ᱱᱚᱝᱠᱟᱱ ᱤᱱᱯᱷᱚᱨᱢᱮᱴᱤᱵᱷ ᱵᱷᱤᱰᱤᱭᱳ ᱟᱯᱮ ᱵᱟᱯᱮ ᱧᱟᱢᱟ ᱟᱨ ᱵᱟᱯᱮ ᱧᱮᱞ ᱠᱟᱫᱟ, ᱟᱨ ᱵᱟᱯᱮ ᱧᱟᱢᱟ, ᱵᱟᱹᱱᱩᱜ ᱠᱚᱣᱟ, ᱟᱵᱚ ᱱᱚᱝᱠᱟᱱ ᱠᱚ ᱠᱨᱤᱭᱮᱴᱟᱨ ᱠᱚ ᱵᱟᱹᱱᱩᱜ ᱠᱟᱜ ᱠᱚᱣᱟ᱾ ᱟᱨ ᱤᱧ ᱜᱮ ᱡᱟᱦᱟᱸ ᱜᱮ ᱢᱤᱱᱟᱹᱧᱟ, ᱟᱯᱮ ᱥᱮᱭᱟᱨ ᱠᱟᱛᱮ ᱮᱴᱟᱜ ᱦᱚᱲ ᱴᱷᱮᱱ ᱯᱟᱥᱱᱟᱣ ᱠᱚ ᱛᱟᱵᱚᱱ ᱯᱮ ᱪᱮ ᱱᱤᱭᱟᱹ ᱵᱷᱤᱰᱤᱭᱳ ᱠᱚ, ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱯᱮᱭᱟᱜ ᱢᱚᱱᱮ ᱨᱮᱭᱟᱜ ᱠᱟᱛᱷᱟ᱾ ᱢᱟ ᱮᱱᱠᱷᱟᱱ ᱡᱚᱦᱟᱨ᱾